ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮᱱᱟᱜ ᱡᱟᱢᱵᱚᱱᱤ ᱵᱞᱚᱠ ᱨᱮᱱᱟᱜ ᱯᱟᱲᱮᱦᱟᱹᱛᱩ ᱟᱹᱛᱩ ᱨᱮ ᱢᱩᱞᱩᱠ ᱯᱟᱨᱜᱟᱱᱟ ᱢᱚᱱᱳᱨᱚᱧᱡᱚᱱ ᱜᱚᱢᱠᱮ ᱦᱟᱜ ᱟᱹᱭᱩᱨ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱢᱟᱛᱚᱵ ᱢᱩᱞᱩᱠ ᱯᱟᱦᱴᱟ ᱥᱮᱱ ᱠᱷᱚᱱ ᱡᱟᱦᱮᱨ ᱫᱚᱦᱲᱟ ᱛᱮ ᱵᱮᱨᱮᱫ ᱨᱟᱠᱟᱵ ᱠᱟᱹᱢᱤ ᱦᱚᱨᱟ ᱦᱩᱭ ᱥᱟᱹᱛ ᱟᱠᱟᱱᱟ᱾ ᱱᱚᱣᱟ ᱡᱟᱦᱮᱨ ᱫᱚ 1964 ᱥᱟᱹᱦᱤᱛ ᱨᱮ ᱱᱚᱣᱟ ᱢᱩᱞᱩᱠ ᱡᱟᱦᱮᱨ ᱵᱮᱨᱮᱫ ᱞᱮᱱ ᱛᱟᱦᱮᱸᱫ᱾ ᱚᱱᱟ ᱛᱟᱭᱚᱢ ᱛᱮ ᱱᱚᱣᱟ ᱡᱟᱦᱟᱸ ᱞᱮᱠᱟ ᱦᱤᱥᱟᱹᱵ ᱛᱮ ᱱᱤᱛᱚᱜ ᱟᱨ ᱢᱤᱫ ᱫᱷᱟᱣ ᱛᱮ ᱡᱟᱣ ᱞᱮᱠᱟ ᱛᱟᱦᱮᱱᱟ, ᱚᱱᱟ ᱠᱷᱟᱹᱛᱤᱨ ᱛᱮ ᱫᱟᱨᱮ ᱨᱚᱦᱚᱭ ᱠᱟᱹᱢᱤ ᱦᱚᱨᱟ ᱦᱚᱸ ᱦᱩᱭ ᱥᱟᱹᱛ ᱞᱮᱱ ᱛᱟᱦᱮᱸᱫ᱾ ᱫᱟᱨᱮ ᱨᱚᱦᱚᱭ ᱠᱟᱛᱮ ᱱᱚᱣᱟ ᱡᱟᱦᱟᱸ ᱡᱟᱦᱮᱨ ᱢᱮᱱᱟᱜ ᱟᱠᱟᱫ, ᱟᱨ ᱢᱤᱫ ᱫᱷᱟᱣ ᱛᱮ ᱵᱮᱨᱮᱫ, ᱟᱨ ᱢᱤᱫ ᱞᱮᱠᱟ ᱛᱮᱵᱚᱱ ᱢᱮᱱᱟ ᱡᱟᱦᱮᱨ ᱛᱮᱸᱜᱮᱱ ᱡᱟᱦᱟᱸ ᱠᱟᱹᱢᱤ ᱦᱚᱨᱟ ᱢᱮᱱᱟᱜ ᱟᱠᱟᱫ, ᱚᱱᱟ ᱦᱩᱭ ᱠᱟᱱᱟ᱾ ᱱᱚᱣᱟ ᱠᱟᱹᱢᱤ ᱦᱚᱨᱟ ᱨᱮ ᱟᱭᱢᱟ ᱜᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱥᱟᱶᱛᱮ ᱚᱱᱟ ᱴᱚᱴᱷᱟ ᱨᱤᱱ ᱦᱚᱲ ᱠᱚ ᱥᱮᱴᱮᱨ ᱠᱚ ᱛᱟᱦᱮᱸ ᱠᱟᱱᱟ᱾ ᱟᱨ ᱱᱚᱣᱟ ᱨᱮ ᱥᱮᱴᱮᱨ ᱛᱟᱦᱮᱸ ᱠᱟᱱ ᱛᱟᱦᱮᱱᱮ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ, ᱯᱚᱱᱚᱛ ᱯᱟᱨᱜᱟᱱᱟ ᱨᱚᱵᱤᱱ ᱴᱩᱰᱩ᱾ ᱦᱳᱭ, ᱱᱚᱣᱟ ᱡᱟᱦᱮᱨ ᱜᱟᱲ ᱫᱚ 1994 ᱥᱟᱞ ᱨᱮ ᱫᱤᱥᱚᱢ ᱯᱟᱨᱜᱟᱱᱟ ᱱᱤᱛ ᱦᱚᱸ ᱢᱮᱱᱟᱭ ᱜᱮᱭᱟ ᱟᱵᱚ ᱥᱟᱢᱟᱝ ᱨᱮ, ᱥᱟᱶᱛᱮ ᱫᱮᱥ ᱯᱟᱨᱜᱟᱱᱟ ᱩᱱ ᱚᱠᱛᱚ ᱨᱤᱱᱤᱡ ᱵᱚᱸᱜᱟ ᱛᱟᱞᱟ ᱟᱠᱟᱱ ᱯᱚᱫᱽᱫᱚᱞᱳᱪᱚᱱ ᱥᱚᱨᱮᱱ, ᱥᱟᱶᱛᱮ ᱢᱚᱛᱚ ᱢᱩᱞᱩᱠ ᱯᱟᱨᱜᱟᱱᱟ ᱵᱚᱸᱜᱟ ᱛᱟᱞᱟ ᱟᱠᱟᱱ ᱵᱷᱩᱛᱩᱱᱟᱛᱷ ᱦᱮᱢᱵᱨᱚᱢ, ᱥᱟᱶᱛᱮ ᱱᱚᱣᱟ ᱯᱤᱲ ᱨᱮᱱ ᱥᱮ ᱢᱚᱛᱚ ᱢᱩᱞᱩᱠ ᱨᱮᱱ ᱥᱟᱱᱟᱢ ᱯᱟᱨᱜᱟᱱᱟ ᱠᱚ ᱟᱛᱮ ᱯᱳᱭᱞᱳ ᱥᱮᱨᱢᱟ ᱫᱮᱥ ᱢᱟᱹᱡᱷᱤᱭᱟᱜ ᱟᱹᱭᱩᱨ ᱛᱮ ᱱᱚᱣᱟ ᱡᱟᱦᱮᱨ ᱜᱟᱲ ᱫᱚ ᱢᱟᱹᱡᱷᱤ ᱯᱟᱨᱜᱟᱱᱟ ᱢᱚᱦᱚᱞ ᱨᱮ ᱢᱚᱛᱚ ᱢᱩᱞᱩᱠ ᱡᱟᱦᱮᱨ ᱜᱟᱲ ᱢᱮᱱᱛᱮ ᱞᱮᱠᱷᱟ ᱛᱟᱞᱟᱭᱮᱱ ᱛᱟᱵᱚᱱᱟ᱾ ᱱᱚᱰᱮ ᱟᱵᱚᱣᱟᱜ ᱡᱟᱭᱜᱟ ᱯᱨᱟᱭ ᱜᱮ 1 ᱮᱠᱚᱨ ᱞᱮᱠᱟ ᱢᱮᱱᱟᱜ ᱛᱟᱵᱚᱣᱟ᱾ ᱟᱹᱠᱤᱱ ᱟᱢᱚᱞ ᱨᱮᱫᱚ ᱱᱚᱣᱟ ᱡᱟᱭᱜᱟ ᱛᱟᱦᱮᱸ ᱠᱟᱱᱟ 3 ᱮᱠᱚᱨ᱾ ᱟᱫᱚ ᱱᱚᱰᱮ ᱟᱭᱢᱟ ᱦᱚᱲ ᱩᱠᱩ ᱩᱠᱩᱛᱮ ᱚᱱᱟ ᱡᱟᱭᱜᱟ ᱠᱚᱫᱚ ᱠᱚ ᱫᱚᱠᱷᱚᱞ ᱟᱠᱟᱫᱟ᱾ ᱢᱮᱱᱠᱷᱟᱱ ᱛᱮᱦᱮᱧ ᱫᱷᱟᱹᱵᱤᱡ ᱦᱚᱸ ᱱᱚᱣᱟ ᱡᱟᱦᱮᱨ ᱜᱟᱲ ᱨᱮ ᱵᱚᱸᱜᱟ ᱵᱩᱨᱩ ᱢᱮᱱᱫᱚ 2 ᱥᱮᱨᱢᱟ ᱜᱟᱱ ᱵᱚᱱᱫᱚ ᱢᱮᱱᱟᱜᱼᱟ᱾ ᱱᱚᱣᱟ ᱞᱮᱠᱟᱛᱮ ᱱᱚᱰᱮ ᱚᱱᱟ ᱠᱳᱵᱷᱤᱰ ᱵᱚᱛᱚᱨ ᱛᱮ ᱥᱮ ᱠᱳᱨᱳᱱᱟ ᱵᱚᱛᱚᱨ ᱛᱮ᱾ ᱟᱫᱚ ᱚᱱᱟ ᱦᱚᱛᱮᱡ ᱛᱮᱜᱮ ᱱᱚᱣᱟ 2 ᱥᱮᱨᱢᱟ ᱛᱟᱞᱟᱨᱮ ᱱᱚᱣᱟ ᱫᱷᱚᱨᱚᱢ ᱡᱟᱦᱮᱨ ᱜᱟᱲ ᱨᱮ ᱱᱩᱠᱩ ᱛᱤᱱᱟᱹᱜ ᱱᱚᱰᱮ ᱦᱮᱱᱟᱜ ᱠᱚᱣᱟ, ᱱᱩᱠᱩ ᱮᱛᱚᱢ ᱠᱟᱛᱮ ᱵᱟᱹᱭᱨᱤ ᱠᱚ ᱱᱚᱣᱟ ᱡᱟᱦᱮᱨ ᱜᱟᱲ ᱫᱚᱠᱷᱚᱞ ᱨᱮᱱᱟᱜ ᱠᱚ ᱨᱤᱠᱟᱹ ᱠᱮᱫᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱨᱟᱥᱜᱳᱵᱤᱱᱫᱯᱩᱨ ᱵᱞᱚᱠ ᱪᱷᱟᱛᱱᱟ ᱟᱹᱛᱩ ᱨᱤᱱᱤᱡ ᱢᱟᱹᱡᱷᱤ ᱵᱟᱵᱟ ᱯᱷᱚᱠᱤᱨ ᱢᱳᱦᱚᱱ ᱢᱟᱹᱡᱷᱤ ᱟᱨ ᱜᱚᱰᱮᱛ ᱵᱚᱱᱚᱢᱟᱱᱤ ᱦᱮᱢᱵᱨᱚᱢᱟᱜ ᱟᱹᱭᱩᱨ ᱛᱮ ᱛᱮᱦᱮᱧ ᱢᱤᱫᱴᱟᱝ ᱫᱩᱯᱲᱩᱵ ᱦᱩᱭ ᱥᱟᱹᱛ ᱟᱠᱟᱱᱟ᱾ ᱱᱚᱣᱟ ᱨᱮ ᱡᱩᱫᱤ ᱵᱚᱱ ᱧᱮᱞ ᱠᱷᱟᱱ ᱫᱚ ᱱᱚᱣᱟ ᱠᱟᱹᱢᱤ ᱦᱚᱨᱟ ᱥᱟᱹᱦᱤ ᱡᱩᱦᱤ ᱞᱮᱫ ᱛᱟᱦᱮᱱ ᱠᱚ ᱟᱨ ᱱᱚᱣᱟ ᱦᱚᱛᱮᱡ ᱛᱮ ᱛᱟᱦᱮᱸ ᱠᱟᱱ ᱛᱟᱦᱮᱱ ᱪᱮᱫ ᱞᱮᱠᱟᱨᱮ ᱢᱟᱹᱡᱷᱤ ᱟᱹᱨᱤ ᱠᱮᱴᱮᱡ ᱛᱟᱦᱮᱱᱟ, ᱦᱚᱲ ᱠᱚ ᱟᱯᱱᱟᱨᱟᱜ ᱦᱚᱠ ᱟᱹᱭᱫᱟᱹᱨ ᱠᱚ ᱵᱟᱲᱟᱭ ᱧᱟᱢᱟ, ᱱᱚᱣᱟ ᱵᱟᱵᱚᱛ ᱛᱮ ᱜᱟᱯᱟᱞᱢᱟᱨᱟᱣ ᱛᱮᱦᱮᱧ ᱥᱟᱹᱦᱤ ᱡᱩᱦᱤ ᱞᱮᱱ ᱛᱟᱦᱮᱸᱫ᱾ ᱱᱚᱣᱟ ᱨᱮ ᱡᱩᱫᱤ ᱧᱮᱞ ᱦᱩᱭᱩᱜ ᱠᱷᱟᱱ ᱫᱚ ᱱᱤᱛᱚᱜ ᱦᱤᱥᱟᱹᱵ ᱛᱮ ᱡᱟᱦᱟᱸ ᱞᱮᱠᱟ ᱢᱤᱫ ᱠᱮᱵᱤᱱᱮᱴ ᱫᱩᱯᱲᱩᱵ ᱢᱮᱱᱛᱮ ᱠᱚ ᱢᱮᱱᱮᱫ ᱛᱟᱦᱮᱸᱫ, ᱢᱮᱱᱫᱚ ᱚᱸᱰᱮ ᱱᱚᱣᱟ ᱢᱤᱫᱴᱟᱝ ᱟᱹᱛᱩ ᱫᱩᱯᱲᱩᱵ ᱠᱷᱚᱱ ᱠᱟᱹᱡ ᱛᱟᱞᱟᱝ ᱵᱷᱮᱜᱮᱫ ᱱᱚᱣᱟ ᱫᱩᱯᱲᱩᱵ ᱠᱚ ᱫᱚᱦᱚ ᱞᱮᱫᱼᱟ, ᱡᱟᱦᱟᱸ ᱨᱮ ᱟᱭᱢᱟ ᱜᱟᱱ ᱟᱹᱛᱩ ᱨᱮᱱ ᱦᱚᱲ ᱠᱚᱦᱚᱸ ᱥᱮᱞᱮᱫ ᱨᱮᱠᱚ ᱛᱟᱦᱮᱸ ᱠᱟᱱ ᱛᱟᱦᱮᱸᱫ᱾ ᱟᱨ ᱱᱚᱰᱮ ᱡᱩᱫᱤ ᱧᱮᱞ ᱦᱩᱭᱩᱜ ᱠᱷᱟᱱ ᱫᱚ ᱱᱚᱣᱟ ᱠᱟᱹᱢᱤ ᱦᱚᱨᱟ ᱡᱟᱦᱟᱸ ᱛᱟᱦᱮᱸ ᱠᱟᱱᱟ, ᱚᱱᱟ ᱫᱚ ᱢᱟᱲᱟᱝ ᱠᱷᱚᱱ ᱴᱷᱟᱹᱣᱠᱟᱹ ᱞᱮᱱ ᱛᱟᱦᱮᱸᱫ, ᱱᱮᱰᱟ ᱛᱟᱦᱮᱸ ᱠᱟᱱᱟ, ᱢᱮᱱᱠᱷᱟᱱ ᱦᱚᱲ ᱠᱚᱣᱟᱜ ᱦᱚᱠ ᱟᱹᱭᱫᱟᱹᱨ ᱥᱚᱝᱵᱤᱫᱷᱟᱱ ᱵᱟᱵᱚᱛ ᱥᱟᱱᱟᱢ ᱠᱚ ᱜᱮᱭᱟᱱ ᱮᱢ, ᱱᱚᱣᱟ ᱜᱮ ᱢᱤᱫᱴᱟᱝ ᱢᱩᱲ ᱡᱚᱥ ᱛᱟᱦᱮᱸ ᱠᱟᱱ ᱛᱟᱦᱮᱸᱫ᱾ ᱱᱚᱰᱮ ᱡᱩᱫᱤ ᱧᱮᱞ ᱦᱩᱭᱩᱜ ᱠᱷᱟᱱ ᱫᱚ ᱡᱟᱦᱟᱸ ᱠᱟᱹᱢᱤ ᱦᱚᱨᱟ ᱦᱩᱭ ᱞᱮᱱ ᱛᱟᱦᱮᱸᱫ, ᱱᱚᱰᱮ ᱡᱚᱜᱚ ᱯᱟᱨᱟᱱᱤᱠ ᱥᱟᱶᱛᱮ ᱢᱩᱞᱩᱠ ᱜᱚᱰᱮᱛ, ᱢᱩᱞᱩᱠ ᱢᱟᱹᱡᱷᱤ ᱠᱚᱦᱚᱸ ᱥᱮᱴᱮᱨ ᱨᱮᱠᱚ ᱛᱟᱦᱮᱸ ᱠᱟᱱ ᱛᱟᱦᱮᱸᱫ᱾ ᱢᱟᱲᱟᱝ ᱩᱱᱤ ᱠᱤᱱ ᱪᱷᱟᱹᱴᱭᱟᱹᱨ ᱠᱮᱫᱮᱭᱟ᱾ ᱪᱷᱟᱹᱴᱭᱟᱹᱨ ᱠᱮᱫᱮ ᱯᱚᱨᱮ ᱩᱱᱤᱭᱟᱜ ᱵᱩᱠᱟᱹ ᱦᱚᱸᱠᱚ ᱫᱚᱦᱚ ᱠᱮᱭᱟ, ᱵᱩᱠᱟᱹ᱾ ᱛᱮᱦᱮᱧ ᱫᱚ ᱱᱚᱣᱟ ᱟᱞᱮ ᱪᱷᱟᱛᱱᱟ ᱟᱹᱛᱩ ᱨᱮ ᱢᱟᱹᱡᱷᱤ ᱯᱟᱨᱜᱟᱱᱟ ᱢᱤᱴᱤᱝ ᱦᱩᱭᱩᱜ ᱠᱟᱱᱟ᱾ ᱟᱵᱚ ᱥᱚᱝᱵᱤᱫᱷᱟᱱ ᱨᱮ ᱟᱞᱮᱭᱟᱜ ᱦᱚᱠ, ᱢᱟᱱᱮ ᱟᱵᱚ ᱠᱚᱣᱟᱜ ᱦᱚᱠ ᱧᱟᱢ ᱞᱟᱹᱜᱤᱫ ᱛᱮ ᱡᱟᱦᱟᱸ ᱠᱤᱪᱷᱩ ᱦᱩᱭᱩᱜ ᱠᱟᱱᱟ, ᱚᱱᱟ ᱵᱟᱵᱚᱱ ᱧᱟᱢᱮᱫ ᱫᱚ, ᱚᱱᱟ ᱠᱚ ᱪᱤᱠᱟᱹ ᱛᱮᱵᱚᱱ ᱧᱟᱢᱟᱵᱚᱱ, ᱪᱤᱠᱟᱹᱛᱮ ᱟᱵᱚᱣᱟᱜ ᱦᱚᱠ ᱟᱵᱚ ᱛᱮᱵᱚᱱ ᱟᱹᱜᱩᱭᱟ, ᱚᱱᱟ ᱠᱚ ᱠᱷᱟᱹᱛᱤᱨ ᱢᱤᱴᱤᱝ ᱱᱚᱰᱮ ᱪᱟᱹᱞᱩ ᱟᱠᱟᱱᱟ᱾ ᱡᱩᱢᱤᱫ ᱞᱟᱹᱠᱛᱤ ᱠᱟᱱᱟ ᱠᱤ, ᱢᱟᱱᱮ ᱟᱵᱚ ᱢᱟ ᱡᱮᱛᱮ ᱨᱮᱦᱚᱸ ᱥᱟᱱᱛᱟᱲ ᱦᱚᱲ ᱠᱚ ᱵᱷᱟᱜᱽ ᱵᱷᱟᱜᱽ ᱪᱟᱵᱟ ᱠᱮᱫ ᱵᱚᱱᱟ ᱠᱚ ᱡᱷᱚᱛᱚ ᱠᱚᱜᱮ, ᱢᱟᱱᱮ ᱦᱟᱹᱱᱤ ᱱᱟᱹᱭ ᱱᱟᱹᱭ ᱦᱟᱸᱰᱮ ᱡᱚᱛᱚ ᱩᱱᱠᱩ ᱫᱤᱠᱩ ᱠᱚ ᱮᱴᱟᱜ ᱡᱟᱹᱛᱤ ᱠᱚ ᱟᱵᱚᱣᱟᱜ ᱤᱫᱤ ᱪᱟᱵᱟᱭᱮᱫ ᱛᱟᱵᱚᱱᱟ ᱠᱚ, ᱡᱚ ᱟᱵᱚ ᱦᱟᱥᱟ ᱡᱚᱢᱤ ᱠᱚ, ᱟᱵᱚᱣᱟᱜ ᱦᱚᱠ ᱠᱚ, ᱟᱵᱚᱣᱟᱜ ᱥᱟᱨᱱᱟ ᱫᱷᱚᱨᱚᱢ ᱠᱚ᱾ ᱛᱮᱦᱮᱧ ᱞᱮᱠᱟᱱ ᱫᱤᱱ ᱫᱚ ᱢᱟᱹᱡᱷᱤ ᱯᱟᱨᱜᱟᱱᱟ ᱵᱮᱵᱚᱥᱛᱷᱟ ᱮᱵᱚᱝ ᱩᱱᱠᱩᱣᱟᱜ ᱫᱷᱚᱨᱚᱢ ᱟᱨ ᱩᱱᱠᱩᱣᱟᱜ ᱥᱚᱢᱟᱡᱽ, ᱚᱱᱟ ᱢᱟᱹᱡᱷᱤ ᱯᱟᱨᱜᱟᱱᱟ ᱵᱮᱵᱚᱥᱛᱷᱟ ᱤᱫᱤ ᱠᱟᱛᱮ ᱜᱮ ᱛᱮᱦᱮᱧᱟᱜ ᱜᱟᱯᱟᱞᱢᱟᱨᱟᱣ ᱫᱚ ᱱᱤᱥᱪᱤᱛ ᱵᱷᱟᱵᱮ ᱨᱮ ᱞᱟᱹᱠᱛᱤ ᱠᱟᱱᱟ᱾ ᱡᱮᱦᱮᱛᱩ ᱟᱞᱮ ᱟᱹᱫᱤᱵᱟᱹᱥᱤ ᱠᱚᱣᱟᱜ ᱠᱳᱱᱳᱥᱤ ᱫᱷᱚᱨᱚᱢ ᱠᱳᱰ ᱵᱟᱹᱱᱩᱜ ᱟᱠᱟᱱᱟ ᱮᱵᱚᱝ ᱚᱱᱠᱟ ᱥᱟᱢᱟᱡᱤᱠ ᱵᱮᱵᱚᱥᱛᱷᱟ ᱨᱮ ᱮᱱᱟᱝ ᱤᱝᱨᱮᱡᱽ ᱚᱢᱚᱞ ᱠᱷᱚᱱᱟᱜ ᱚᱠᱟ ᱵᱮᱵᱚᱥᱛᱷᱟ ᱢᱮᱱᱟᱜᱼᱟ, ᱱᱤᱛ ᱦᱟᱹᱨᱤᱡ ᱦᱚᱸ ᱚᱱᱟ ᱵᱮᱵᱚᱥᱛᱷᱟ ᱨᱮᱱᱟᱜ ᱫᱚ ᱜᱚᱵᱷᱢᱮᱱᱴ ᱵᱟᱭ ᱵᱩᱡᱷᱟᱹᱣᱮᱫᱼᱟ᱾ ᱡᱩᱢᱤᱫ ᱫᱚ ᱱᱤᱥᱪᱤᱛ ᱵᱷᱟᱵᱮ ᱨᱮ ᱞᱟᱹᱠᱛᱤᱜ ᱠᱟᱱᱟ, ᱡᱮᱦᱮᱛᱩ ᱱᱩᱠᱩ ᱟᱹᱫᱤᱵᱟᱹᱥᱤ ᱦᱚᱲ ᱱᱩᱠᱩ ᱵᱟᱠᱚ ᱵᱟᱲᱟᱭ ᱠᱟᱱᱟ ᱜᱚᱵᱷᱢᱮᱱᱴ ᱨᱮᱱᱟᱜ ᱥᱟᱝᱵᱤᱫᱷᱟᱱᱤᱠ ᱚᱫᱷᱤᱠᱟᱨ ᱠᱤ ᱵᱟᱝᱠᱷᱟᱱ ᱟᱠᱚᱣᱟᱜ ᱢᱳᱣᱞᱤᱠ ᱚᱫᱷᱤᱠᱟᱨ ᱥᱚᱢᱯᱚᱨᱠᱚ ᱨᱮ ᱫᱷᱟᱨᱚᱱᱟ ᱵᱟᱹᱱᱩᱜ ᱛᱟᱠᱚᱣᱟ, ᱚᱱᱟ ᱠᱚᱞᱮ ᱵᱩᱡᱷᱟᱹᱣ ᱟᱠᱚ ᱠᱟᱱᱟ᱾ ᱯᱚᱞᱚᱢᱮᱱ 15 ᱚᱜᱚᱥᱴ ᱦᱤᱞᱳᱜ ᱟᱥᱟᱢ ᱨᱮ ᱤᱨᱟᱹᱞ ᱜᱚᱴᱟᱝ ᱡᱟᱦᱟᱸᱭ ᱞᱚᱞᱚ ᱦᱟᱛᱟᱝ ᱜᱚᱱᱚᱴᱷᱚᱱ ᱠᱚ ᱛᱟᱦᱮᱸ ᱠᱟᱱᱟ, ᱩᱱᱠᱩ ᱠᱚ ᱢᱤᱫᱴᱮᱱ ᱯᱤᱥ ᱮᱠᱚᱨᱰ ᱥᱟᱭᱤᱱ ᱨᱮᱱᱟᱜ ᱠᱟᱛᱷᱟ ᱠᱚ ᱞᱟᱹᱭᱮᱫ ᱛᱟᱦᱮᱱ ᱟᱨ ᱱᱚᱣᱟ ᱥᱮᱯᱴᱮᱢᱵᱚᱨ ᱨᱮ ᱱᱤᱭᱟᱹ ᱫᱷᱟᱣ ᱯᱤᱥ ᱮᱠᱚᱨᱰ ᱥᱟᱭᱤᱱ ᱦᱩᱭ ᱠᱟᱱ ᱛᱟᱦᱮᱸᱫ᱾ ᱟᱨ ᱱᱚᱣᱟ ᱡᱩᱫᱤ ᱧᱮᱞ ᱦᱩᱭᱩᱜ ᱠᱷᱟᱱ ᱫᱚ ᱨᱟᱡᱽᱜᱟᱲ ᱨᱮ ᱟᱥᱟᱢ ᱟᱨ ᱛᱟᱞᱢᱟ ᱥᱚᱨᱠᱟᱨ ᱟᱨ ᱚᱱᱟ ᱥᱟᱶ ᱥᱟᱶᱛᱮ ᱡᱟᱦᱟᱸ ᱤᱨᱟᱹᱞ ᱜᱚᱴᱟᱝ ᱟᱥᱟᱢ ᱨᱮᱱ ᱞᱚᱞᱚ ᱦᱟᱛᱟᱝᱤᱭᱟᱹ ᱜᱚᱱᱚᱴᱷᱚᱱ ᱠᱚ ᱛᱟᱦᱮᱸ ᱠᱟᱱᱟ, ᱩᱱᱠᱩ ᱢᱩᱫᱽᱨᱮ ᱯᱤᱥ ᱮᱠᱚᱨᱰ ᱟᱨ ᱵᱟᱝ ᱥᱟᱱᱛᱤ ᱪᱩᱠᱛᱤ ᱥᱩᱭ ᱦᱩᱭ ᱠᱟᱱ ᱛᱟᱦᱮᱸᱫ᱾ ᱱᱚᱣᱟ ᱩᱛᱱᱟᱹᱣ ᱨᱮᱱᱟᱜ ᱢᱤᱫᱴᱟᱝ ᱱᱟᱣᱟ ᱰᱟᱦᱟᱨ ᱢᱮᱱᱛᱮ ᱯᱟᱭᱛᱟᱨᱚᱜ ᱠᱟᱱᱟ᱾ ᱱᱚᱝᱠᱟ ᱨᱮ ᱡᱩᱫᱤ ᱧᱮᱞ ᱦᱩᱭᱩᱜ ᱠᱷᱟᱱ ᱫᱚ ᱡᱟᱦᱟᱸᱭ ᱜᱚᱱᱚᱴᱷᱚᱱ ᱠᱚ ᱟᱠᱚ ᱥᱟᱱᱛᱤ ᱪᱩᱠᱛᱤ ᱠᱚ ᱥᱩᱦᱤ ᱟᱠᱟᱫᱼᱟ, ᱩᱱᱠᱩᱣᱟᱜ ᱩᱭᱦᱟᱹᱨ ᱦᱚᱸ ᱱᱚᱣᱟ ᱢᱮᱱᱟᱜ ᱟᱠᱟᱫᱼᱟ᱾ ᱢᱮᱱᱠᱷᱟᱱ ᱡᱟᱦᱟᱸᱭ ᱠᱚ ᱱᱚᱣᱟ ᱠᱟᱹᱢᱤ ᱦᱚᱨᱟ ᱨᱮ ᱥᱮᱞᱮᱫ ᱞᱮᱱ ᱛᱟᱦᱮᱱ ᱠᱚ, ᱩᱱᱠᱩ ᱥᱟᱱᱟᱢ ᱠᱚᱜᱮ ᱥᱟᱨᱦᱟᱣ ᱟᱭᱢᱟ ᱠᱚ ᱪᱟᱞ ᱟᱠᱚ ᱠᱟᱱᱟ ᱥᱟᱱᱟᱢ ᱦᱚᱲ᱾ ᱥᱟᱱᱛᱤ ᱪᱩᱠᱛᱤ ᱥᱩᱦᱤ ᱠᱟᱹᱢᱤ ᱦᱚᱨᱟ ᱨᱮ ᱵᱤᱨᱥᱟ ᱠᱚᱢᱟᱱᱰᱳ ᱯᱷᱳᱨᱥ ᱨᱤᱱᱤᱡ ᱯᱟᱨᱥᱮᱛ ᱢᱤᱱᱴᱩ ᱦᱮᱢᱵᱨᱚᱢ ᱦᱚᱸ ᱥᱮᱞᱮᱫ ᱨᱮ ᱛᱟᱦᱮᱸ ᱠᱟᱱ ᱛᱟᱦᱮᱱᱮ᱾ ᱱᱚᱣᱟ ᱢᱤᱫ ᱱᱟᱜᱟᱢᱟᱱᱟᱜ ᱠᱟᱹᱢᱤ ᱠᱟᱱᱟ ᱟᱨ ᱚᱱᱟᱨᱮ ᱟᱡᱟᱜ ᱦᱚᱸ ᱟᱭᱢᱟ ᱮᱱᱮᱢ ᱢᱮᱱᱟᱜᱼᱟ ᱢᱮᱱᱛᱮ ᱥᱟᱱᱟᱢ ᱦᱚᱲᱟᱜ ᱯᱟᱹᱛᱭᱟᱹᱣ᱾ ᱚᱱᱟᱛᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱯᱟᱦᱴᱟ ᱥᱮᱫ ᱠᱷᱚᱱ ᱵᱤᱨᱥᱟ ᱠᱚᱢᱟᱱᱰᱳ ᱯᱷᱳᱨᱥ ᱨᱤᱱᱤᱡ ᱢᱤᱱᱴᱩ ᱜᱚᱢᱠᱮ ᱥᱟᱨᱦᱟᱣ ᱠᱚ ᱪᱟᱞ ᱟᱠᱟᱫᱮᱭᱟ᱾ ᱟᱨ ᱱᱚᱣᱟ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱯᱤᱥ ᱮᱠᱚᱨᱰ ᱡᱟᱦᱟᱸ ᱢᱮᱱᱟᱜ ᱟᱠᱟᱫᱼᱟ, ᱱᱚᱣᱟ ᱠᱟᱹᱢᱤ ᱦᱚᱨᱟ ᱤᱫᱤ ᱠᱟᱛᱮ ᱟᱭᱢᱟ ᱟᱡᱟᱜ ᱡᱟᱦᱟᱸ ᱮᱱᱮᱢ ᱢᱮᱱᱟᱜᱼᱟ, ᱚᱱᱟ ᱵᱟᱵᱚᱫ ᱛᱮᱦᱚᱸ ᱠᱚ ᱞᱟᱹᱭ ᱥᱚᱫᱚᱨ ᱞᱮᱫ ᱛᱟᱦᱮᱸᱫ᱾ ᱯᱟᱨᱥᱮᱛ ᱢᱤᱱᱴᱩ ᱦᱮᱢᱵᱨᱚᱢ ᱢᱟᱹᱱ ᱥᱟᱨᱦᱟᱣ ᱪᱟᱞ ᱠᱟᱹᱢᱤ ᱦᱚᱨᱟ ᱨᱮ BCF chief in charge ᱵᱟᱫᱚᱞ ᱴᱩᱰᱩ ᱛᱟᱦᱮᱸ ᱠᱟᱱ ᱛᱟᱦᱮᱱᱟ, BCF chairman ᱴᱤᱨᱠᱩ ᱴᱩᱰᱩ ᱥᱟᱶᱛᱮ BCF ᱨᱤᱱᱤᱡ ᱢᱟᱬᱛᱮ ᱥᱩᱛᱨᱮᱛ ᱞᱩᱠᱷᱩ ᱠᱤᱥᱠᱩ ᱦᱚᱸ ᱥᱮᱴᱮᱨ ᱛᱟᱦᱮᱸ ᱠᱟᱱᱟ᱾ ᱟᱵᱚ ᱱᱚᱣᱟ ᱟᱥᱟᱢ ᱫᱤᱥᱚᱢ ᱨᱮ ᱚᱠᱟ ᱫᱚ ᱯᱟᱹᱴᱷᱩᱣᱟᱹ ᱥᱟᱶᱛᱟ ᱟᱹᱭᱩᱨ ᱟᱹᱜᱩ ᱟᱠᱟᱫ ᱱᱤᱱ ᱫᱷᱟᱹᱨᱤᱡ, ᱱᱤᱛ ᱫᱷᱟᱹᱨᱤᱡ ᱦᱚᱸ ᱢᱮᱱᱟᱭᱟ᱾ ᱚᱱᱟ ᱤᱭᱟᱹᱛᱮ ᱟᱨ ᱵᱤᱥᱮᱥ ᱠᱟᱭᱛᱮ ᱛᱮᱦᱮᱧ ᱟᱵᱚ ᱱᱚᱣᱟ ᱟᱥᱟᱢ ᱫᱤᱥᱚᱢ ᱨᱮᱱ ᱢᱤᱫ ᱯᱟᱹᱴᱷᱩᱣᱟᱹ ᱠᱚ ᱮᱦᱚᱵ ᱠᱟᱛᱮ, ᱢᱤᱫ ᱵᱩᱫᱽᱫᱷᱤᱡᱤᱵᱤ ᱠᱚ ᱮᱦᱚᱵ ᱠᱟᱛᱮ ᱛᱮᱦᱮᱧ ᱱᱚᱝᱠᱟᱱᱟᱜ ᱟᱵᱚ ᱱᱮᱛᱨᱤᱛᱵᱚᱭ ᱱᱮᱛᱨᱤᱛᱵᱚ ᱟᱹᱜᱩ ᱟᱠᱟᱫ ᱞᱮᱠᱟᱛᱮ, ᱟᱨ ᱥᱟᱶ ᱥᱟᱶᱛᱮ ᱛᱮᱦᱮᱧ ᱚᱠᱟᱴᱟᱜ ᱫᱚ ᱱᱚᱣᱟ ᱮᱠᱚᱨᱰ ᱠᱚᱢᱤᱴᱤ ᱥᱮ ᱟᱞᱮ ᱢᱚᱬᱮ ᱜᱚᱴᱮᱡ ᱫᱚᱞ ᱥᱮᱫ ᱠᱷᱚᱱ ᱤᱧ ᱪᱟᱞᱟᱣᱮᱱ 15 ᱥᱮᱯᱴᱮᱢᱵᱚᱨ 2022 ᱚᱠᱟ ᱫᱚ ᱫᱤᱞᱞᱤ ᱨᱮ ᱫᱤᱞᱞᱤ ᱥᱚᱨᱠᱟᱨ, ᱟᱥᱟᱢ ᱥᱚᱨᱠᱟᱨ ᱟᱨ ᱢᱚᱬᱮ ᱜᱚᱴᱮᱡ ᱥᱤᱡᱯᱷᱟᱭᱟᱨ ᱫᱚᱞ ᱛᱟᱞᱟᱨᱮ ᱚᱠᱟᱴᱟᱜ ᱮᱠᱚᱨᱰ ᱦᱩᱭᱮᱱ, ᱢᱤᱫᱴᱮᱡ ᱤᱛᱤᱦᱟᱥᱤᱠ ᱥᱟᱱᱛᱤ ᱪᱩᱠᱛᱤ ᱦᱩᱭᱮᱱ, ᱚᱱᱟᱨᱮ ᱱᱩᱭᱟᱜ ᱦᱚᱸ ᱡᱚᱛᱷᱮᱥᱴᱚ ᱢᱟᱱᱮ ᱮᱦᱚᱵ ᱠᱷᱚᱱ ᱢᱩᱪᱟᱹᱫ ᱫᱷᱟᱹᱵᱤᱡ ᱛᱮ ᱚᱵᱚᱫᱟᱱ ᱢᱮᱱᱟᱜ ᱛᱟᱭᱟ᱾ ᱟᱨ ᱚᱱᱟ ᱠᱚ ᱞᱮᱠᱟᱛᱮ ᱱᱩᱭᱟᱜ ᱚᱵᱚᱫᱟᱱ ᱨᱮᱱᱟᱜ ᱢᱤᱫᱴᱮᱡ ᱥᱟᱨᱦᱟᱣ ᱡᱚᱦᱟᱨ ᱪᱟᱞᱟᱭ ᱞᱟᱹᱜᱤᱫ ᱛᱮ ᱩᱱᱤ ᱴᱷᱮᱱ ᱞᱮ ᱧᱟᱯᱟᱢ ᱠᱮᱫᱮᱭᱟ ᱟᱨ ᱢᱤᱫᱴᱮᱡ ᱯᱟᱹᱧᱪᱤ ᱛᱮᱞᱮ ᱦᱟᱛᱟᱣ ᱠᱮᱫᱮᱭᱟ᱾ ᱟᱨ ᱡᱚᱠᱷᱚᱱ ᱦᱟᱹᱵᱤᱡ ᱥᱟᱵ ᱢᱮ ᱱᱩᱠᱩᱣᱟᱜ ᱢᱤᱫᱴᱮᱱ ᱱᱤᱭᱚᱢ ᱱᱤᱛᱤ ᱨᱮᱭᱟᱜ ᱠᱟᱛᱷᱟ ᱢᱮᱱᱟᱜᱼᱟ ᱡᱮ ᱛᱮᱦᱮᱧ ᱛᱤᱱᱟᱹᱜ ᱵᱤᱫᱽᱨᱳᱦᱤ ᱥᱚᱝᱜᱚᱴᱷᱚᱱ ᱨᱮ ᱛᱤᱱᱟᱹᱜ ᱢᱮᱱᱟᱜ ᱠᱚᱣᱟ, ᱩᱱᱠᱩ ᱡᱚᱛᱚᱣᱟᱜ ᱚᱠᱟᱴᱟᱜ ᱟᱨ ᱵᱟᱨᱭᱟ ᱜᱟᱱ ᱩᱱᱠᱩᱣᱟᱜ ᱱᱤᱭᱚᱢ ᱢᱟᱱᱮ ᱢᱮᱱᱟᱜ ᱛᱟᱠᱚᱣᱟ, ᱚᱱᱟ ᱠᱚ ᱱᱤᱭᱚᱢ ᱵᱟᱝ ᱯᱟᱞᱚᱱ ᱦᱟᱹᱵᱤᱡ ᱥᱟᱵ ᱢᱮ ᱚᱠᱟᱴᱟᱜ ᱥᱟᱵ ᱢᱮ ᱛᱮᱦᱮᱧ ᱮᱠᱚᱨᱰ ᱦᱩᱭ ᱠᱟᱱᱟ, ᱚᱱᱟ ᱮᱠᱚᱨᱰ ᱨᱮᱭᱟᱜ ᱫᱚᱯᱷᱟ ᱫᱚ ᱤᱢᱯᱞᱤᱢᱮᱱᱴ ᱨᱮ ᱛᱷᱚᱲᱟ ᱜᱟᱱ ᱛᱟᱭᱱᱚᱢ ᱤᱫᱤᱜᱼᱟ᱾ ᱛᱚ ᱡᱟᱜᱮ ᱵᱟᱝ ᱦᱩᱭᱩᱜ, ᱛᱤᱱᱟᱹᱜ ᱡᱮ ᱩᱥᱟᱹᱨᱟ ᱩᱱᱠᱩ ᱚᱠᱟᱴᱟᱜ ᱠᱟᱹᱢᱤ ᱢᱮᱱᱟᱜ ᱛᱟᱠᱚᱣᱟ, ᱚᱱᱟ ᱠᱟᱹᱢᱤ ᱠᱚ ᱯᱩᱨᱟᱹᱣ ᱞᱮᱠᱷᱟᱱ ᱜᱮ ᱥᱟᱵ ᱢᱮ ᱱᱚᱣᱟ ᱚᱠᱟᱴᱟᱜ ᱮᱠᱚᱨᱰ ᱨᱮᱭᱟᱜ ᱫᱚᱯᱷᱟ, ᱚᱱᱟ ᱫᱚᱯᱷᱟ ᱤᱢᱯᱞᱤᱢᱮᱱᱴ ᱨᱮ ᱞᱟᱦᱟ ᱫᱟᱲᱮᱭᱟᱜᱼᱟ᱾ ᱟᱨ ᱟᱥᱚᱜ ᱠᱟᱱᱟ ᱡᱮ ᱱᱚᱣᱟᱛᱮ ᱱᱤᱥᱪᱚᱭ ᱟᱵᱚ ᱟᱹᱫᱤᱵᱟᱹᱥᱤ ᱛᱷᱚᱠ ᱨᱮᱱ ᱵᱤᱥᱮᱥ ᱠᱟᱛᱮ ᱳᱨᱟᱸᱣ ᱢᱩᱱᱰᱟ ᱥᱟᱱᱛᱟᱲ ᱠᱚ ᱱᱤᱥᱪᱚᱭ ᱱᱚᱣᱟ ᱛᱮᱠᱚ ᱵᱮᱱᱤᱯᱷᱤᱴᱚᱜᱼᱟ᱾ ᱟᱨ ᱱᱚᱣᱟ ᱫᱚ ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ᱾ ᱠᱩᱠᱞᱤ ᱢᱤᱫᱴᱮᱡ ᱡᱟᱜᱮ ᱜᱷᱩᱨᱞᱟᱹᱣ ᱵᱟᱲᱟᱭ ᱠᱟᱱᱟ, ᱡᱟᱦᱟᱸ ᱫᱚ ᱚᱞ ᱥᱟᱱᱛᱟᱲ ᱥᱴᱩᱰᱮᱱᱴᱥ ᱤᱭᱩᱱᱤᱭᱚᱱ ᱴᱩᱣᱟᱹᱨ ᱜᱤᱫᱽᱨᱟᱹ ᱠᱚ ᱚᱞ ᱯᱟᱲᱦᱟᱣ ᱞᱟᱹᱜᱤᱫ ᱛᱮ ᱫᱟᱭᱵᱷᱟᱨ ᱮ ᱜᱚᱜ ᱠᱮᱜᱼᱟ ᱠᱚᱠᱲᱟᱡᱷᱟᱨ ᱨᱮᱱᱟᱜ ᱚᱱᱟᱛᱷ ᱥᱟᱛᱷᱤ ᱯᱷᱟᱣᱩᱱᱰᱮᱥᱚᱱ᱾ ᱟᱥᱟᱢ ᱯᱚᱱᱚᱛ ᱠᱚᱠᱲᱟᱡᱷᱟᱨ ᱦᱚᱱᱚᱛ ᱨᱮ ᱥᱟᱱᱛᱟᱞᱤ ᱠᱚᱞᱚᱱᱤ ᱨᱮᱱᱟᱜ ᱥᱤᱨᱟᱢᱯᱩᱨ ᱨᱤᱱᱤᱡ ᱠᱨᱤᱥᱱᱚ ᱢᱩᱨᱢᱩ ᱡᱟᱱᱟᱢ ᱠᱷᱚᱱ ᱜᱮ ᱟᱡ ᱮ ᱴᱩᱣᱟᱹᱨᱟ᱾ ᱚᱞ ᱯᱟᱲᱦᱟᱣ ᱨᱮᱱᱟᱜ ᱢᱚᱱᱮ ᱛᱟᱦᱮᱱ ᱛᱩᱞᱩᱡ ᱨᱮᱦᱚᱸ ᱟᱡ ᱵᱟᱭ ᱚᱞ ᱯᱟᱲᱦᱟᱣ ᱫᱟᱲᱮᱭᱟᱜ ᱠᱟᱱ ᱛᱟᱦᱮᱱ ᱟᱨ ᱵᱟᱝ ᱚᱞ ᱯᱟᱲᱦᱟᱣ ᱟᱭ ᱵᱟᱝ ᱪᱤᱠᱟᱹᱛᱮ᱾ ᱢᱮᱱᱠᱷᱟᱱ ᱱᱤᱛᱚᱜ ᱠᱨᱤᱥᱱᱟ ᱞᱮᱠᱟᱱ ᱟᱭᱢᱟ ᱴᱩᱣᱟᱹᱨ ᱜᱤᱫᱽᱨᱟᱹ ᱠᱚ ᱚᱞ ᱯᱟᱲᱦᱟᱣ ᱨᱮᱱᱟᱜ ᱫᱟᱭᱵᱷᱟᱨ ᱦᱟᱛᱟᱣ ᱟᱠᱟᱫ ᱟᱭ ᱚᱱᱟᱛᱷ ᱥᱟᱛᱷᱤ ᱯᱷᱟᱣᱩᱱᱰᱮᱥᱚᱱ᱾ ᱴᱩᱣᱟᱹᱨ ᱜᱤᱫᱽᱨᱟᱹ ᱠᱚ ᱚᱞ ᱯᱟᱲᱦᱟᱣ ᱦᱚᱪᱚ ᱨᱮᱱᱟᱜ ᱩᱭᱦᱟᱹᱨ ᱫᱚᱦᱚ ᱠᱟᱛᱮᱱ 2017 ᱥᱟᱹᱦᱤᱛ ᱨᱮ ᱠᱨᱤᱥᱱᱟ ᱢᱩᱨᱢᱩ ᱡᱩᱫᱤ ᱵᱚᱱ ᱧᱮᱞ ᱠᱷᱟᱱ ᱫᱚ, ᱱᱚᱣᱟ ᱢᱤᱫᱴᱟᱝ ᱯᱷᱟᱣᱩᱱᱰᱮᱥᱚᱱ ᱵᱮᱨᱮᱫ ᱞᱮᱱ ᱛᱟᱦᱮᱱ᱾ ᱟᱨ ᱱᱚᱣᱟ ᱡᱟᱦᱟᱸ ᱚᱱᱟᱛᱷ ᱥᱟᱛᱷᱤ ᱯᱷᱟᱣᱩᱱᱰᱮᱥᱚᱱ ᱢᱮᱱᱟᱜ ᱟᱠᱟᱫᱼᱟ, ᱱᱚᱣᱟ ᱨᱮ ᱥᱟᱱᱟᱢ ᱜᱤᱫᱽᱨᱟᱹ ᱠᱚ ᱡᱟᱦᱟᱸᱭ ᱢᱮᱱᱟᱜ ᱠᱚᱣᱟ, ᱩᱱᱠᱩ ᱥᱟᱱᱟᱢ ᱠᱚ ᱯᱟᱲᱦᱟᱣ ᱨᱮᱱᱟᱜ ᱥᱟᱶᱛᱮ ᱥᱟᱱᱟᱢ ᱞᱮᱠᱟᱱ ᱵᱩᱱᱤᱭᱟᱹᱫᱤ ᱥᱩᱵᱤᱫᱷᱟ ᱮᱢ ᱨᱮᱱᱟᱜ ᱠᱩᱨᱩᱢᱩᱴᱩ ᱟᱠᱟᱫᱼᱟᱭ ᱱᱚᱣᱟ ᱯᱷᱟᱣᱩᱱᱰᱮᱥᱚᱱ᱾ ᱤᱧᱟᱹᱜ ᱧᱩᱛᱩᱢ ᱫᱚ ᱦᱩᱭᱱᱟ ᱠᱨᱤᱥᱱᱚ ᱢᱩᱨᱢᱩ᱾ ᱱᱚᱰᱮ ᱵᱷᱟᱭᱨᱤᱜᱩᱲᱤ, ᱯᱳᱥᱴ ᱥᱨᱤᱨᱟᱢᱯᱩᱨ, ᱰᱤᱥᱴᱨᱤᱠᱴ ᱠᱚᱠᱨᱟᱡᱷᱟᱨ᱾ ᱟᱨ ᱱᱩᱠᱩ ᱠᱚ ᱜᱤᱫᱽᱨᱟᱹ ᱯᱮ ᱧᱮᱞᱮᱫ ᱠᱚ, ᱱᱩᱠᱩ ᱠᱚᱫᱚ ᱱᱚᱝᱠᱟᱱ ᱜᱤᱫᱽᱨᱟᱹ ᱠᱟᱱᱟ ᱠᱚ, ᱢᱟᱱᱮ ᱢᱤᱫ ᱵᱟᱨ ᱫᱚ ᱜᱚᱜᱚ ᱵᱟᱵᱟ ᱵᱟᱹᱱᱩᱜ ᱠᱚᱣᱟ, ᱟᱨ ᱚᱠᱚᱭ ᱫᱚ ᱵᱟᱵᱟ ᱢᱮᱱᱟᱭᱟ, ᱜᱚᱜᱚ ᱵᱟᱹᱱᱩᱭᱟ᱾ ᱢᱤᱫ ᱵᱟᱨ ᱫᱚ ᱵᱟᱵᱟ ᱢᱮᱱᱟᱭ ᱨᱮᱦᱚᱸ ᱜᱚᱜᱚ ᱫᱚ ᱮᱴᱟᱜ ᱨᱮ ᱡᱟᱶᱟᱭ ᱩᱪᱟᱹᱲ ᱠᱟᱱᱟ᱾ ᱟᱫᱚ ᱩᱱᱠᱩ ᱫᱚ ᱟᱱᱥᱟᱯᱳᱨᱴᱮᱰ, ᱢᱟᱱᱮ ᱟᱞᱟᱞᱩᱨ ᱜᱤᱫᱽᱨᱟᱹ ᱢᱮᱱᱛᱮ ᱵᱚᱱ ᱢᱮᱱ ᱫᱟᱲᱮ ᱠᱮᱠᱚᱣᱟ᱾ ᱟᱨ ᱱᱩᱠᱩ ᱜᱤᱫᱽᱨᱟᱹ ᱫᱚ ᱯᱨᱚᱛᱷᱚᱢ ᱫᱚ 97 ᱡᱚᱱ ᱠᱚ ᱛᱟᱦᱮᱸ ᱠᱟᱱᱟ᱾ 2017 ᱠᱷᱚᱱ ᱱᱚᱣᱟ ᱡᱤᱱᱤᱥ ᱮᱦᱚᱵ ᱠᱟᱱᱟ᱾ ᱮᱱᱛᱮ ᱪᱤᱱᱛᱟᱹ ᱫᱷᱟᱨᱟ ᱠᱟᱛᱮᱧ ᱮᱦᱚᱵ ᱠᱟᱫᱟ᱾ ᱟᱨ ᱛᱟᱭᱚᱢ ᱛᱮ ᱵᱟᱹᱭ ᱵᱟᱹᱭ ᱛᱮ ᱢᱮᱱᱮᱡᱽᱢᱮᱱᱴ ᱨᱮᱭᱟᱜ ᱛᱷᱚᱲᱟ ᱜᱟᱱ ᱚᱥᱩᱵᱤᱫᱷᱟ ᱪᱟᱞᱟᱣ ᱵᱟᱵᱚᱫ ᱛᱮ ᱩᱱᱠᱩ ᱜᱤᱫᱽᱨᱟᱹ ᱠᱚᱫᱚ ᱟᱠᱚ ᱚᱠᱚᱭ ᱞᱤᱜᱮᱞ ᱜᱟᱨᱡᱮᱱ ᱠᱟᱱ ᱠᱚ, ᱩᱱᱠᱩ ᱛᱷᱨᱳ ᱛᱮᱧ ᱦᱚᱦᱚ ᱠᱟᱛᱮᱧ ᱡᱤᱢᱟᱹ ᱦᱟᱛᱟᱲ ᱠᱟᱜ ᱠᱚᱣᱟ᱾ ᱟᱨ ᱟᱥ ᱤᱧ ᱮᱢ ᱠᱟᱜ ᱠᱚᱣᱟ ᱡᱮ ᱛᱟᱭᱚᱢ ᱫᱟᱨᱟᱢ ᱦᱟᱹᱵᱤᱡ ᱱᱚᱣᱟ ᱡᱤᱱᱤᱥ ᱫᱚ ᱦᱩᱭᱩᱜ ᱜᱮᱭᱟ ᱱᱟᱦᱟᱜ, ᱯᱷᱮᱥᱤᱞᱤᱴᱤ ᱚᱱᱟ ᱥᱚᱞᱵᱷᱚᱜ ᱜᱮᱭᱟ, ᱚᱠᱟᱴᱟᱜ ᱯᱨᱚᱵᱞᱮᱢ ᱪᱟᱞᱟᱜ ᱠᱟᱱ, ᱚᱱᱟ ᱦᱩᱭ ᱞᱮᱱᱠᱷᱟᱱ ᱟᱯᱮ ᱠᱚᱨᱮᱱ ᱡᱚᱛᱚ ᱜᱤᱫᱽᱨᱟᱹ ᱜᱤᱧ ᱟᱹᱜᱩ ᱠᱚ ᱛᱟᱯᱮᱭᱟ ᱟᱨ ᱯᱟᱲᱦᱟᱣ ᱦᱚᱪᱚ᱾ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮᱱᱟᱜ ᱵᱮᱞᱯᱟᱦᱟᱲᱤ ᱴᱚᱴᱷᱟ ᱨᱮ ᱢᱮᱱᱟᱜ ᱟᱠᱟᱫ ᱥᱭᱟᱢ ᱥᱩᱱᱫᱚᱨᱯᱩᱨ ᱠᱷᱚᱱ ᱢᱚᱰᱮᱞ ᱥᱠᱩᱞ ᱫᱷᱟᱹᱵᱤᱡ ᱛᱮ ᱡᱟᱦᱟᱸ ᱦᱚᱨ ᱢᱮᱱᱟᱜᱼᱟ, ᱚᱱᱟ ᱟᱭᱢᱟ ᱵᱟᱹᱲᱤᱡᱼᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱯᱟᱹᱴᱷᱩᱣᱟᱹ ᱢᱮᱱᱟᱜ ᱠᱚᱣᱟ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱦᱤᱡᱩᱜ ᱥᱮᱱᱚᱜ ᱦᱚᱲ ᱢᱮᱱᱟᱜ ᱟᱠᱟᱫ ᱠᱚᱣᱟ, ᱟᱭᱢᱟ ᱦᱚᱨᱚᱵᱚᱨᱚ ᱨᱮᱠᱚ ᱯᱟᱲᱟᱜ ᱠᱟᱱᱟ᱾ ᱟᱨ ᱦᱚᱨ ᱵᱟᱹᱲᱤᱡ ᱠᱷᱟᱹᱛᱤᱨ ᱛᱮ ᱚᱠᱛᱚ ᱨᱮ ᱟᱭᱢᱟ ᱞᱮᱠᱟᱱᱟᱜ ᱚᱜᱷᱚᱴᱚᱱ ᱦᱩᱭᱩᱜ ᱨᱮᱱᱟᱜ ᱦᱚᱸ ᱵᱟᱲᱟᱭᱚᱜ ᱠᱟᱱᱟ ᱟᱨ ᱵᱟᱝ ᱯᱟᱸᱭᱛᱟᱨᱚᱜ ᱠᱟᱱᱟ ᱚᱜᱷᱚᱴᱚᱱ ᱠᱚᱦᱚᱸ ᱦᱩᱭᱩᱜ ᱨᱮᱱᱟᱜ᱾ ᱱᱚᱣᱟ ᱨᱮ ᱡᱩᱫᱤ ᱧᱮᱞ ᱦᱩᱭᱩᱜ ᱠᱷᱟᱱ ᱫᱚ ᱠᱤᱪᱷᱩ ᱫᱤᱱ ᱨᱮ ᱡᱩᱫᱤ ᱢᱤᱫᱴᱟᱝ ᱡᱟᱦᱟᱸ ᱚᱜᱷᱚᱴᱚᱱ ᱛᱟᱦᱮᱸ ᱠᱟᱱᱟ, ᱚᱱᱟ ᱚᱜᱷᱚᱴᱚᱱ ᱤᱫᱤ ᱠᱟᱛᱮᱫ ᱡᱚᱛᱚ ᱠᱷᱚᱱ ᱡᱟᱹᱥᱛᱤ ᱡᱟᱦᱟᱸ ᱛᱟᱦᱮᱸ ᱠᱟᱱᱟ, ᱢᱤᱫᱴᱟᱝ ᱥᱠᱩᱞ ᱨᱤᱱᱤᱡ ᱜᱤᱫᱽᱨᱟᱹ ᱡᱟᱦᱟᱸᱭ ᱠᱚ ᱟᱹᱜᱩᱭᱮ ᱠᱟᱱ ᱛᱟᱦᱮᱸᱫ, ᱤᱱᱟᱹ ᱚᱠᱛᱚ ᱨᱮ ᱥᱠᱩᱴᱤ ᱠᱷᱚᱱ ᱵᱷᱤᱸᱫᱟᱹᱲ ᱞᱮᱱ ᱛᱟᱦᱮᱸᱫ ᱩᱱᱤ ᱜᱤᱫᱽᱨᱟᱹ, ᱥᱟᱶᱛᱮ ᱟᱡ ᱵᱟᱵᱟ ᱦᱚᱸᱭ ᱵᱷᱤᱸᱫᱟᱹᱲ ᱞᱮᱱ ᱛᱟᱦᱮᱸᱫ᱾ ᱱᱚᱝᱠᱟᱱ ᱢᱟᱨᱟᱝ ᱚᱜᱷᱚᱴᱚᱱ ᱠᱚ ᱟᱞᱚ ᱦᱩᱭᱩᱜ ᱢᱟ, ᱚᱱᱟ ᱠᱷᱟᱹᱛᱤᱨ ᱛᱮ ᱟᱭᱢᱟ ᱫᱷᱟᱣ ᱟᱨᱫᱟᱥ ᱦᱚᱸᱠᱚ ᱫᱚᱦᱚ ᱟᱠᱟᱫᱼᱟ, ᱢᱮᱱᱠᱷᱟᱱ ᱯᱨᱚᱥᱟᱥᱚᱱ ᱱᱤᱛ ᱫᱷᱟᱹᱵᱤᱡ ᱛᱮ ᱱᱚᱣᱟ ᱰᱟᱦᱟᱨ ᱵᱟᱭ ᱵᱮᱱᱟᱣ ᱟᱠᱟᱫᱼᱟ᱾ ᱟᱨ ᱟᱫᱚ ᱟᱵᱚ ᱵᱚ ᱪᱮᱫ ᱵᱚᱱ ᱞᱟᱹᱭᱟ, ᱱᱚᱣᱟ ᱰᱟᱦᱟᱨ ᱢᱟ ᱧᱮᱞ ᱡᱚᱝ ᱛᱮ ᱫᱚ ᱥᱟᱭᱠᱮᱞ ᱛᱮ ᱱᱟᱥᱮ ᱡᱩᱫᱤ ᱦᱤᱡᱩᱜ ᱥᱮᱱᱚᱜ ᱜᱟᱱᱚᱜ ᱠᱟᱱ ᱨᱮᱦᱚᱸ, ᱜᱟᱹᱰᱤ ᱢᱚᱴᱚᱨ ᱛᱮᱫᱚ ᱪᱟᱞᱟᱣ ᱫᱚ ᱮᱠᱟᱞ ᱵᱟᱭ ᱜᱟᱱᱚᱜ ᱠᱟᱱ ᱜᱮᱭᱟ᱾ ᱪᱮᱫᱟᱜ ᱥᱮ ᱮᱛᱚ ᱚᱱᱠᱟ ᱰᱷᱚᱲᱟ ᱢᱮᱱᱟᱜ ᱟᱠᱟᱫ, ᱥᱮ ᱱᱚᱝᱠᱟᱱᱟᱜ ᱪᱟᱞᱟᱣ ᱦᱤᱡᱩᱜ ᱫᱚ ᱟᱹᱰᱤ ᱜᱮ ᱵᱟᱹᱲᱤᱡ ᱟᱠᱟᱱᱟ᱾ ᱥᱠᱩᱞ ᱦᱤᱡᱩᱜ ᱰᱟᱦᱟᱨ ᱱᱚᱣᱟ ᱜᱮ ᱠᱟᱱ ᱛᱟᱞᱮᱭᱟ, ᱥᱟᱢᱟᱝ ᱵᱟᱡᱟᱨ ᱦᱤᱡᱩᱜ ᱫᱚ᱾ ᱟᱫᱚ ᱦᱚᱸᱜᱼᱚᱭ ᱡᱮ ᱯᱮᱲᱟ ᱚᱲᱟᱜ ᱮᱢ ᱦᱤᱡᱩᱜᱼᱟ, ᱵᱟᱡᱟᱨ ᱮᱢ ᱪᱟᱞᱟᱜᱼᱟ, ᱥᱠᱩᱞ ᱠᱚ, ᱠᱚᱞᱮᱡᱽ, ᱡᱟᱦᱟᱸ ᱠᱚ ᱦᱤᱡᱩᱜ ᱠᱟᱱᱟ, ᱚᱯᱷᱤᱥ ᱠᱟᱪᱷᱟᱹᱨᱤ ᱠᱚ, ᱟᱹᱰᱤ ᱛᱮᱫ ᱦᱟᱨᱠᱮᱛᱚᱜ ᱠᱟᱱᱟ᱾ ᱦᱚᱸᱜᱼᱚᱭ ᱦᱟᱞᱮ ᱜᱮ ᱢᱤᱫᱴᱟᱝ ᱜᱤᱫᱽᱨᱟᱹ ᱜᱟᱨᱡᱮᱱ ᱥᱮ ᱜᱤᱫᱽᱨᱟᱹ ᱜᱟᱹᱞᱤᱢ ᱜᱟᱹᱲᱤ ᱥᱟᱞᱟᱜ ᱠᱚᱸᱰᱮᱞ ᱠᱟᱱᱟ, ᱡᱟᱦᱟᱸ ᱫᱚ ᱩᱱᱠᱤᱱ ᱫᱚᱠᱤᱱ ᱵᱟᱡᱟᱣ ᱧᱚᱜ ᱮᱱᱟ ᱜᱮᱭᱟ᱾ ᱚᱱᱟ ᱞᱮᱠᱟᱛᱮ ᱞᱟᱹᱭ ᱜᱟᱱᱚᱜᱼᱟ, ᱱᱚᱣᱟ ᱰᱟᱦᱟᱨ ᱫᱚ ᱡᱩᱫᱤ ᱠᱟᱹᱡ ᱥᱚᱨᱠᱟᱨ ᱯᱟᱦᱴᱟ ᱛᱮ ᱵᱟᱝ ᱠᱟᱹᱡ ᱠᱚ ᱧᱮᱞ ᱧᱚᱜ ᱠᱮᱭᱟ ᱠᱚ, ᱛᱟᱦᱚᱞᱮ ᱟᱹᱰᱤ ᱛᱮᱫ ᱱᱟᱯᱟᱭ ᱦᱮᱡ ᱥᱮᱱ ᱜᱟᱱ ᱠᱚᱜ ᱛᱟᱠᱚᱣᱟ ᱥᱮ ᱜᱟᱱ ᱠᱚᱜᱼᱟ᱾ ᱦᱚᱸᱜᱼᱚᱭ ᱡᱮ ᱥᱚᱨᱟᱱ ᱰᱟᱦᱟᱨ ᱛᱟᱦᱮᱱ ᱠᱷᱟᱱ ᱫᱚ ᱚᱱᱮ ᱱᱚᱝᱠᱟᱱᱟᱜ ᱡᱮ ᱱᱟᱞᱦᱟ ᱯᱤᱲᱟᱹ ᱦᱟᱲᱟᱜ ᱛᱚᱲ ᱠᱚ ᱧᱟᱢᱚᱜ ᱠᱟᱱᱟ, ᱚᱱᱟ ᱠᱚ ᱵᱟᱝ ᱧᱟᱢ ᱠᱚᱜᱼᱟ ᱚᱱᱟ ᱠᱚ᱾ ᱦᱮᱸ, ᱫᱟᱜ ᱫᱤᱱ ᱫᱚ ᱟᱹᱰᱤ ᱛᱮᱫ ᱜᱮ ᱢᱟᱱᱮ ᱜᱟᱹᱰᱤ ᱞᱟᱜᱟᱣ ᱜᱮ ᱵᱟᱝ ᱜᱟᱱᱚᱜᱼᱟ᱾ ᱟᱨ ᱜᱟᱹᱰᱤ ᱞᱟᱜᱟᱣ ᱦᱩᱭᱩᱜ ᱠᱷᱟᱱ ᱥᱟᱭᱠᱮᱞ ᱠᱚ ᱛᱟᱲᱟᱢ ᱯᱟᱨᱚᱢ ᱦᱩᱭᱩᱜ ᱜᱮᱭᱟ᱾ ᱟᱨ ᱥᱮᱬᱟ ᱜᱟᱹᱰᱤ ᱥᱮ ᱱᱚᱝᱠᱟᱱᱟᱜ ᱡᱟᱦᱟᱸ ᱢᱚᱴᱚᱨ ᱥᱟᱭᱠᱮᱞ ᱠᱚ ᱞᱟᱹᱭᱟ, ᱥᱮᱬᱟ ᱜᱟᱹᱰᱤ ᱢᱟᱨᱩᱛᱤ ᱵᱚ ᱞᱟᱹᱭᱟ, ᱚᱱᱟ ᱠᱚᱫᱚ ᱮᱠᱫᱚᱢ ᱜᱮ ᱵᱟᱭ ᱜᱟᱱᱚᱜᱼᱟ, ᱡᱳᱨᱛᱮ ᱪᱟᱞᱟᱜ ᱜᱮ ᱵᱟᱭ ᱜᱟᱱᱚᱜᱼᱟ᱾ ᱟᱹᱞᱤᱧ ᱟᱹᱰᱤᱵᱟᱨ ᱵᱞᱚᱠ ᱨᱮᱞᱤᱧ ᱤᱭᱟᱹ ᱠᱮᱫᱟ, ᱟᱹᱞᱤᱧᱟᱜ ᱡᱟᱦᱟᱸ ᱛᱤᱱᱟᱹᱜ ᱫᱟᱲᱮ ᱤᱱᱟᱹ ᱦᱟᱹᱵᱤᱡ ᱛᱮᱞᱤᱧ ᱪᱮᱥᱴᱟ ᱠᱟᱫᱟ᱾ ᱟᱫᱚ ᱚᱵᱚᱥᱥᱚ ᱤᱭᱟᱹ ᱠᱚᱦᱚᱸ ᱠᱩᱞ ᱦᱩᱭ ᱠᱟᱱᱟ, ᱢᱟᱱᱮ ᱮᱠᱥᱮᱱ ᱯᱞᱮᱱ ᱨᱮ ᱧᱩᱛᱩᱢ ᱠᱚ ᱮᱵᱚᱝ ᱥᱟᱯᱞᱤ ᱨᱮ ᱢᱤᱫᱴᱟᱝ ᱦᱟᱛᱟᱣ ᱦᱩᱭ ᱠᱟᱱᱟ᱾ ᱚᱱᱟ ᱯᱩᱨᱟᱹᱴᱟ ᱵᱟᱝ ᱨᱮᱦᱚᱸ ᱠᱤᱪᱷᱩᱴᱟ ᱚᱝᱥᱚ ᱦᱚᱞᱮᱣ ᱠᱚᱨᱟᱣ ᱦᱩᱭᱩᱜᱼᱟ ᱟᱨᱠᱤ᱾ ᱦᱮᱸ, ᱚᱱᱟ ᱯᱩᱡᱟᱹ ᱯᱚᱨᱮ ᱯᱚᱨᱮ ᱜᱮ ᱚᱱᱟ ᱧᱮᱞ ᱥᱟᱢᱴᱟᱣ ᱦᱩᱭᱩᱜᱼᱟ᱾ ᱥᱤᱠᱲᱤᱡ ᱠᱷᱟᱹᱛᱤᱨ ᱵᱟᱹᱲᱛᱤᱜ ᱠᱟᱱᱟ ᱰᱮᱝᱜᱩ ᱨᱮᱱᱟᱜ ᱵᱚᱛᱚᱨ᱾ ᱠᱳᱞᱠᱟᱛᱟ ᱵᱟᱡᱟᱨ ᱥᱩᱢᱩᱝ ᱫᱚ ᱵᱟᱝ, ᱵᱮᱝᱜᱚᱞ ᱯᱚᱱᱚᱛ ᱨᱮᱱᱟᱜ ᱟᱹᱛᱩ ᱫᱤᱥᱚᱢ ᱠᱚᱨᱮ ᱦᱚᱸ ᱰᱮᱝᱜᱩ ᱨᱮᱱᱟᱜ ᱵᱚᱛᱚᱨ ᱵᱟᱹᱲᱛᱤ ᱤᱫᱤᱜ ᱠᱟᱱᱟ᱾ ᱡᱟᱦᱟᱸ ᱞᱮᱠᱟ ᱦᱤᱥᱟᱹᱵ ᱛᱮ ᱞᱟᱴᱟ ᱢᱮᱱᱟᱜ ᱟᱠᱟᱫ, ᱡᱟᱦᱟᱸ ᱞᱮᱠᱟ ᱦᱤᱥᱟᱹᱵ ᱛᱮ ᱫᱟᱜ ᱠᱚ ᱰᱟᱵᱨᱟ ᱟᱠᱟᱱᱟ, ᱚᱱᱟ ᱠᱷᱟᱹᱛᱤᱨ ᱰᱮᱝᱜᱩ ᱨᱮᱱᱟᱜ ᱵᱚᱛᱚᱨ ᱵᱟᱹᱲᱛᱤᱜ ᱠᱟᱱᱟ᱾ ᱡᱷᱟᱲᱜᱨᱟᱢ ᱨᱮᱱᱟᱜ ᱵᱮᱞᱯᱟᱦᱟᱲᱤ ᱵᱞᱚᱠ ᱨᱮᱱᱟᱜ ᱵᱤᱞᱟᱰᱤᱦᱟ ᱯᱚᱧᱪᱟᱭᱮᱛ ᱨᱮ ᱥᱤᱠᱲᱤᱡ ᱠᱚᱣᱟᱜ ᱵᱚᱛᱚᱨ ᱡᱟᱹᱥᱛᱤ ᱟᱠᱟᱱᱟ ᱟᱨ ᱟᱹᱰᱤ ᱵᱟᱹᱲᱛᱤ ᱥᱤᱠᱲᱤᱡ ᱢᱮᱱᱟᱜ ᱠᱚᱣᱟ ᱢᱮᱱᱛᱮ ᱦᱚᱸ ᱚᱱᱟ ᱴᱚᱴᱷᱟ ᱨᱤᱱ ᱦᱚᱲ ᱠᱚᱣᱟᱜ ᱞᱟᱹᱭ᱾ ᱱᱩᱠᱩ ᱥᱤᱠᱲᱤᱡ ᱠᱷᱟᱹᱛᱤᱨ ᱛᱮ ᱚᱸᱰᱮ ᱨᱤᱱ ᱦᱚᱲ ᱠᱚᱣᱟᱜ ᱢᱮᱫ ᱨᱮᱱᱟᱜ ᱡᱟᱹᱯᱤᱫ ᱦᱚᱸ ᱚᱴᱟᱝ ᱠᱟᱱᱟ᱾ ᱟᱨ ᱚᱱᱟ ᱠᱷᱟᱹᱛᱤᱨ ᱛᱮ ᱡᱩᱫᱤ ᱧᱮᱞ ᱦᱩᱭᱩᱜ ᱠᱷᱟᱱ ᱫᱚ ᱰᱮᱝᱜᱩ ᱨᱮᱱᱟᱜ ᱵᱚᱛᱚᱨ ᱦᱚᱸ ᱵᱟᱹᱲᱛᱤ ᱤᱫᱤᱜ ᱠᱟᱱᱟ᱾ ᱯᱨᱚᱥᱟᱥᱚᱱ ᱱᱚᱣᱟ ᱤᱫᱤ ᱠᱟᱛᱮ ᱞᱚᱜᱚᱱ ᱠᱷᱚᱱ ᱞᱚᱜᱚᱱ ᱱᱚᱡᱚᱨ ᱫᱚᱦᱚ ᱞᱟᱹᱠᱛᱤ ᱟᱨ ᱱᱚᱣᱟ ᱪᱮᱛᱟᱱ ᱨᱮ ᱯᱟᱹᱣᱲᱤ ᱞᱟᱦᱟ ᱞᱟᱹᱠᱛᱤᱜ ᱠᱟᱱᱟ᱾ ᱡᱟᱦᱟᱸ ᱞᱮᱠᱟᱱ ᱥᱯᱨᱮ ᱠᱚᱦᱚᱸ ᱱᱚᱣᱟ ᱴᱚᱴᱷᱟ ᱨᱮ ᱵᱟᱝ ᱦᱩᱭᱩᱜ ᱠᱟᱱᱟ, ᱚᱱᱟ ᱠᱷᱟᱹᱛᱤᱨ ᱛᱮ ᱚᱱᱟ ᱴᱚᱴᱷᱟ ᱨᱮᱱ ᱦᱚᱲ ᱠᱚ ᱟᱨᱫᱟᱥ ᱠᱚ ᱫᱚᱦᱚ ᱟᱠᱟᱫᱼᱟ, ᱱᱚᱣᱟ ᱤᱫᱤ ᱠᱟᱛᱮ ᱯᱨᱚᱥᱟᱥᱚᱱ ᱞᱚᱜᱚᱱ ᱠᱷᱚᱱ ᱞᱚᱜᱚᱱ ᱯᱟᱹᱣᱲᱤ ᱞᱟᱦᱟᱭ ᱢᱟᱭ ᱢᱮᱱᱛᱮ᱾ ᱥᱤᱠᱲᱤᱡ ᱦᱚᱸ ᱫᱚᱢᱮ ᱠᱚ ᱜᱮᱨ, ᱢᱚᱥᱟᱨᱤ ᱠᱚᱨᱮᱱᱟᱜ ᱦᱚᱸ ᱠᱳᱱᱳ ᱥᱮᱨᱚᱠᱚᱢ ᱵᱮᱵᱚᱥᱛᱷᱟᱯᱚᱱᱟ ᱥᱮ ᱚᱱᱠᱟ ᱨᱟᱱ ᱢᱩᱨᱜᱟᱹᱱ ᱥᱮ ᱥᱚᱨᱠᱟᱨᱤ ᱯᱟᱱᱛᱷᱟ ᱠᱷᱚᱱᱟᱜ ᱡᱟᱦᱟᱸ ᱥᱯᱨᱮ ᱭᱟ ᱠᱚ ᱵᱟৎᱥᱚᱨᱤᱠ ᱧᱮᱞ ᱟᱠᱟᱱᱟ, ᱠᱤᱱᱛᱩ ᱱᱮᱥ ᱫᱚ ᱵᱟᱝ ᱠᱚ ᱥᱮᱴᱮᱨ ᱟᱠᱟᱱᱟ᱾ ᱟᱫᱚ ᱚᱱᱟ ᱨᱚᱠᱚᱢ ᱛᱮ ᱥᱤᱠᱲᱤᱡ ᱠᱷᱚᱱ ᱫᱚ ᱟᱹᱰᱤ ᱢᱟᱱᱮ ᱡᱟᱞᱟᱛᱚᱱ ᱨᱮ ᱠᱟᱹᱡ ᱢᱮᱱᱟᱜ ᱞᱮᱭᱟ, ᱢᱟᱱᱮ ᱡᱟᱹᱯᱤᱫ ᱠᱚᱦᱚᱸ ᱴᱷᱤᱠ ᱥᱟᱺᱦᱤᱡ ᱵᱟᱝ ᱦᱩᱭᱩᱜ ᱠᱟᱱᱟ ᱟᱹᱭᱩᱵ ᱵᱮᱲᱟ᱾ ᱢᱟᱱᱮ ᱢᱚᱥᱟᱨᱤ ᱵᱟᱢ ᱠᱷᱟᱴᱟᱣ ᱞᱮᱠᱷᱟᱱ ᱫᱚ ᱵᱟᱢ ᱛᱟᱦᱮᱸ ᱫᱟᱲᱮᱭᱟᱜᱼᱟ᱾ ᱮᱢᱱᱤ ᱡᱮᱢ ᱫᱩᱲᱩᱵ ᱠᱚᱜᱼᱟ, ᱚᱱᱟ ᱦᱚᱸ ᱛᱟᱦᱮᱸ ᱟᱹᱰᱤ ᱢᱩᱥᱠᱤᱞ ᱜᱮᱭᱟ, ᱫᱚᱢᱮ ᱠᱚ ᱜᱮᱜᱮᱨ ᱠᱟᱱᱟ ᱥᱮ᱾ ᱥᱟᱹᱫᱷᱩ ᱨᱟᱢᱪᱟᱸᱫᱽ ᱢᱩᱨᱢᱩ ᱡᱮᱜᱮᱛ ᱵᱤᱨᱫᱟᱹᱜᱟᱲ ᱨᱮ ᱥᱟᱱᱛᱟᱲᱤ ᱮᱱᱮᱡ ᱥᱮᱨᱮᱧ ᱨᱩ ᱚᱨᱚᱝ ᱪᱮᱫᱚᱜ ᱨᱮᱱᱟᱜ ᱠᱳᱨᱥ ᱞᱚᱜᱚᱱ ᱮᱛᱚᱦᱚᱵᱚᱜ ᱢᱟ, ᱱᱚᱣᱟ ᱫᱟᱹᱵᱤ ᱠᱟᱛᱮᱱ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱨᱮᱱᱟᱜ ᱡᱟᱦᱟᱸ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱢᱮᱱᱟᱜ ᱟᱠᱟᱫ, ᱚᱸᱰᱮᱱᱤᱡ ᱯᱨᱤᱱᱥᱤᱯᱟᱞ ᱚᱢᱤᱭᱚ ᱠᱩᱢᱟᱨ ᱯᱟᱱᱰᱟ ᱥᱟᱶᱛᱮ ᱧᱟᱯᱟᱢ ᱮᱱᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱨᱤᱱ ᱨᱟᱹᱥᱤᱭᱟᱹ ᱠᱚ᱾ ᱥᱟᱹᱫᱷᱩ ᱨᱟᱢᱪᱟᱸᱫᱽ ᱡᱮᱜᱮᱛ ᱵᱤᱨᱫᱟᱹᱜᱟᱲ ᱨᱮ ᱟᱭᱢᱟ ᱜᱟᱱ ᱥᱟᱱᱛᱟᱲ ᱯᱟᱹᱴᱷᱩᱣᱟᱹ ᱢᱮᱱᱟᱜ ᱟᱠᱟᱫ ᱠᱚᱣᱟ, ᱢᱮᱱᱠᱷᱟᱱ ᱩᱱᱠᱩ ᱠᱚ ᱥᱟᱱᱛᱟᱲᱤ ᱛᱮ ᱮᱱᱮᱡ ᱥᱮᱨᱮᱧ ᱥᱟᱶᱛᱮ ᱨᱩ ᱚᱨᱚᱝ ᱡᱟᱦᱟᱸ ᱢᱮᱱᱟᱜ ᱟᱠᱟᱫ, ᱚᱱᱟ ᱪᱮᱫᱚᱜ ᱨᱮᱱᱟᱜ ᱞᱟᱹᱠᱛᱤ ᱢᱮᱱᱟᱜ ᱟᱠᱟᱫ, ᱢᱮᱱᱠᱷᱟᱱ ᱱᱤᱛᱚᱜ ᱫᱷᱟᱹᱵᱤᱡ ᱛᱮ ᱚᱱᱠᱟᱱᱟᱜ ᱡᱟᱦᱟᱸ ᱞᱮᱠᱟᱱ ᱠᱳᱨᱥ ᱵᱟᱹᱱᱩᱜ ᱟᱠᱟᱫ᱾ ᱟᱹᱭᱩᱨᱤᱭᱟᱹ ᱥᱩᱨᱡᱚᱠᱟᱱᱛᱚ ᱢᱩᱨᱢᱩ ᱟᱨ ᱡᱚᱜᱚ ᱯᱟᱨᱟᱱᱤᱠ ᱠᱟᱪᱤᱨᱟᱢ ᱢᱩᱨᱢᱩ ᱛᱤᱠᱤᱱ ᱟᱹᱠᱤᱱ ᱥᱮᱴᱮᱨ ᱠᱟᱛᱮ ᱱᱚᱣᱟ ᱫᱟᱹᱵᱤ ᱥᱟᱠᱟᱢ ᱯᱨᱤᱱᱥᱤᱯᱟᱞ ᱜᱚᱢᱠᱮ ᱠᱤᱱ ᱪᱟᱞ ᱟᱫᱮ ᱛᱟᱦᱮᱸᱫ᱾ ᱡᱷᱟᱲᱜᱨᱟᱢ ᱨᱮᱭᱟᱜ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱚᱯᱷ ᱡᱷᱟᱲᱜᱨᱟᱢ ᱨᱮ ᱞᱮ ᱥᱚᱦᱚᱨ ᱥᱮᱴᱮᱨ ᱞᱮᱱᱟ᱾ ᱡᱷᱟᱲᱜᱨᱟᱢ ᱤᱭᱩᱱᱤᱵᱷᱟᱨᱥᱤᱴᱤ ᱨᱤᱡ ᱥᱮ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮ ᱡᱟᱦᱟᱸᱭ ᱵᱷᱟᱭᱤᱥ ᱪᱟᱱᱥᱮᱞᱚᱨ ᱢᱮᱱᱟᱜ ᱟᱠᱟᱫᱮᱭᱟ, ᱩᱱᱤ ᱥᱟᱶ ᱨᱚᱯᱚᱲ ᱦᱩᱭᱮᱱᱟ᱾ ᱥᱟᱛᱟᱢ ᱫᱚ ᱛᱟᱦᱮᱸ ᱠᱟᱱᱟ ᱥᱟᱱᱛᱟᱲᱤ ᱰᱮᱱᱥ ᱢᱤᱭᱩᱡᱤᱠ ᱠᱳᱨᱥ ᱪᱟᱹᱞᱩ ᱵᱟᱵᱚᱫ ᱛᱮ ᱥᱮ ᱥᱟᱱᱛᱟᱲᱤ ᱨᱩ ᱨᱟᱦᱟ ᱮᱱᱮᱡ ᱥᱮᱨᱮᱧ ᱠᱳᱨᱥ ᱪᱟᱹᱞᱩ ᱞᱟᱹᱜᱤᱫ ᱛᱮ᱾ ᱡᱮᱦᱮᱛᱩ ᱥᱟᱱᱛᱟᱲᱤ ᱞᱮᱝᱜᱩᱭᱮᱡᱽ ᱞᱮᱠᱟᱛᱮ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮ ᱥᱟᱵᱡᱮᱠᱴ ᱫᱚ ᱪᱟᱹᱞᱩ ᱢᱮᱱᱟᱜ ᱟᱠᱟᱫᱟ, ᱚᱱᱟ ᱥᱟᱶᱛᱮ ᱡᱟᱛᱮ ᱥᱟᱱᱛᱟᱲᱤ ᱰᱮᱱᱥ ᱮᱱᱰ ᱢᱤᱭᱩᱡᱤᱠ ᱠᱳᱨᱥ ᱦᱚᱸ ᱪᱟᱹᱞᱩᱜ ᱢᱟ, ᱥᱮ ᱥᱟᱱᱛᱟᱲᱤ ᱥᱟᱶᱦᱮᱫ ᱨᱮᱱ ᱥᱮ ᱥᱟᱱᱛᱟᱲᱤ ᱯᱟᱹᱴᱷᱩᱣᱟᱹ ᱠᱚ ᱥᱟᱱᱛᱟᱲᱤ ᱛᱮ ᱨᱩ ᱨᱟᱦᱟ ᱮᱱᱮᱡ ᱥᱮᱨᱮᱧ ᱦᱚᱸᱠᱚ ᱥᱮᱬᱟ ᱫᱟᱲᱮᱭᱟᱜ ᱢᱟ ᱟᱨ ᱥᱟᱱᱛᱟᱲᱤ ᱥᱟᱶᱦᱮᱫ ᱠᱚ ᱦᱟᱨᱟ ᱵᱩᱨᱩ ᱫᱟᱲᱮᱭᱟᱜ ᱢᱟ, ᱥᱮ ᱥᱟᱱᱛᱟᱲᱤ ᱥᱟᱶᱛᱟ ᱠᱚ ᱩᱛᱱᱟᱹᱣ ᱫᱟᱲᱮᱭᱟᱜ ᱢᱟ ᱮᱱᱮᱡ ᱥᱮᱨᱮᱧ ᱛᱟᱞᱟᱛᱮ, ᱥᱮ ᱥᱮᱫᱟᱭ ᱮᱱᱮᱡ ᱥᱮᱨᱮᱧ ᱠᱚ ᱡᱤᱭᱟᱹᱲ ᱫᱚᱦᱚ ᱠᱟᱛᱮᱫ ᱩᱱᱠᱩ ᱪᱟᱨᱪᱟᱣ ᱨᱮᱠᱚ ᱛᱟᱦᱮᱱ ᱢᱟ, ᱚᱱᱟ ᱵᱟᱵᱚᱫ ᱛᱮ ᱨᱚᱯᱚᱲ ᱦᱩᱭᱮᱱᱟ᱾ ᱠᱩᱲᱢᱤ ᱠᱚ ᱮᱥᱴᱤ ᱛᱟᱹᱞᱠᱟᱹ ᱨᱮ ᱟᱞᱚ ᱠᱚ ᱥᱮᱞᱮᱫ ᱠᱚᱢᱟ, ᱱᱚᱣᱟ ᱠᱟᱛᱷᱟ ᱞᱟᱹᱭ ᱠᱟᱫᱟᱭ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱚᱞ᱾ ᱡᱟᱢᱥᱮᱫᱽᱯᱩᱨ ᱱᱤᱨᱢᱚᱞ ᱵᱷᱚᱵᱚᱱ ᱨᱮ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱚᱞ ᱢᱤᱫᱴᱟᱝ ᱯᱨᱮᱥ ᱠᱚᱱᱯᱷᱟᱨᱮᱱᱥ ᱞᱮᱫ ᱛᱟᱦᱮᱱᱮ᱾ ᱫᱮᱥ ᱯᱟᱨᱜᱟᱱᱟ ᱵᱟᱹᱭᱡᱩ ᱢᱩᱨᱢᱩ ᱟᱨ ᱯᱨᱮᱥ ᱯᱨᱚᱵᱷᱟᱨᱤ ᱱᱚᱵᱤᱱ ᱢᱩᱨᱢᱩ ᱛᱤᱠᱤᱱ ᱠᱤᱱ ᱞᱟᱹᱭ ᱞᱮᱫ ᱛᱟᱦᱮᱱ, ᱠᱩᱲᱢᱤ ᱠᱚ ᱡᱟᱦᱟᱸ ᱮᱥᱴᱤ ᱛᱟᱹᱞᱠᱟᱹ ᱨᱮ ᱥᱮᱞᱮᱫᱚᱜ ᱵᱟᱠᱷᱨᱟ ᱛᱮ ᱫᱟᱹᱵᱤᱭᱮᱫᱼᱟ ᱠᱚ, ᱩᱱᱠᱩ ᱫᱚ ᱛᱤᱥ ᱦᱚᱸ ᱮᱥᱴᱤ ᱵᱟᱝ ᱠᱚ ᱦᱩᱭ ᱫᱟᱲᱮᱭᱟᱜᱼᱟ᱾ ᱪᱮᱫᱟᱜ ᱥᱮ ᱟᱠᱚᱣᱟᱜ ᱡᱟᱦᱟᱸ ᱦᱚᱨᱚᱜ ᱵᱟᱸᱫᱮ ᱢᱮᱱᱟᱜ ᱟᱠᱟᱫ, ᱟᱹᱨᱤᱪᱟᱹᱞᱤ ᱢᱮᱱᱟᱜ ᱟᱠᱟᱫ, ᱵᱚᱸᱜᱟ ᱵᱩᱨᱩ ᱢᱮᱱᱟᱜ ᱟᱠᱟᱫ, ᱡᱟᱦᱟᱸ ᱱᱮᱠ ᱱᱮᱢᱟᱪᱟᱨ ᱞᱟᱭ ᱞᱟᱠᱪᱟᱨ ᱢᱮᱱᱟᱜ ᱟᱠᱟᱫ, ᱚᱱᱟ ᱠᱚ ᱟᱹᱫᱤᱵᱟᱹᱥᱤ ᱠᱷᱚᱱ ᱟᱭᱢᱟ ᱵᱷᱮᱜᱟᱨ ᱜᱮᱭᱟ᱾ ᱟᱨ ᱚᱱᱟ ᱫᱚ ᱱᱤᱛᱚᱜᱟᱜ ᱚᱠᱛᱚ ᱨᱮ ᱡᱩᱫᱤ ᱧᱮᱞ ᱦᱩᱭᱩᱜ ᱠᱷᱟᱱ ᱫᱚ ᱚᱠᱟ ᱥᱮᱫ ᱛᱮᱦᱚᱸ ᱵᱟᱝ ᱩᱭᱦᱟᱹᱨ ᱫᱚᱨᱠᱟᱨ ᱟᱨ ᱵᱟᱝ ᱦᱟᱛᱟᱣ ᱫᱚᱨᱠᱟᱨ ᱠᱟᱱᱟ, ᱟᱠᱚᱣᱟᱜ ᱠᱟᱛᱷᱟ ᱦᱚᱸ ᱵᱟᱝ ᱵᱟᱛᱟᱣ ᱫᱚᱨᱠᱟᱨ ᱠᱟᱱᱟ᱾ ᱥᱚᱨᱠᱟᱨ ᱱᱚᱣᱟ ᱠᱟᱛᱷᱟ ᱪᱮᱛᱟᱱ ᱨᱮ ᱜᱟᱹᱦᱤᱨ ᱥᱟᱺᱦᱤᱡ ᱛᱮ ᱵᱤᱪᱟᱹᱨ ᱢᱟᱭ᱾ ᱱᱚᱝᱠᱟᱱᱟᱜ ᱵᱮᱣᱨᱟ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱫᱷᱟᱲ ᱫᱤᱥᱚᱢ ᱯᱟᱦᱴᱟ ᱥᱮᱱ ᱠᱷᱚᱱ ᱞᱟᱹᱭ ᱠᱟᱱ ᱛᱟᱦᱮᱸᱱ᱾ ᱠᱟᱹᱡ ᱛᱟᱞᱟᱝ ᱥᱩᱫᱷᱟᱹᱨᱟᱹᱧ, ᱱᱚᱣᱟ ᱵᱷᱤᱛᱤᱨ ᱨᱮ ᱱᱚᱣᱟ ᱫᱚ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱚᱞ ᱯᱟᱦᱴᱟ ᱥᱮᱱ ᱠᱷᱚᱱ ᱞᱟᱹᱭ ᱠᱟᱱ ᱛᱟᱦᱮᱸᱱ᱾ ᱱᱤᱨᱢᱚᱞ ᱵᱷᱚᱵᱚᱱ ᱵᱤᱥᱱᱩᱯᱩᱨ ᱡᱟᱢᱥᱮᱫᱽᱯᱩᱨ ᱨᱮ ᱫᱮᱥ ᱯᱟᱨᱜᱟᱱᱟ ᱢᱟᱱ ᱵᱟᱹᱭᱡᱩ ᱢᱩᱨᱢᱩᱣᱟᱜ ᱟᱹᱭᱩᱨ ᱥᱩᱛᱩᱜ ᱛᱮ ᱟᱹᱞᱤᱧ ᱫᱮᱥ ᱥᱩᱛᱨᱮᱛ ᱢᱟᱹᱱ ᱯᱚᱧᱪᱟᱱᱚᱱ ᱥᱚᱨᱮᱱ ᱥᱟᱶᱛᱮ ᱢᱤᱰᱤᱭᱟ ᱯᱨᱚᱵᱷᱟᱨᱤ ᱢᱟᱹᱱ ᱱᱚᱵᱤᱱ ᱢᱩᱨᱢᱩ ᱛᱩᱞᱩᱡ ᱢᱤᱫ ᱯᱨᱮᱥ ᱠᱚᱱᱯᱷᱟᱨᱮᱱᱥ ᱥᱟᱯᱲᱟᱣ ᱦᱩᱭ ᱛᱟᱦᱮᱸᱫ, ᱡᱟᱦᱟᱸ ᱨᱮ ᱠᱩᱲᱢᱤ ᱠᱚ ᱟᱠᱚᱣᱟᱜ ᱟᱹᱫᱤᱢ ᱵᱤᱥᱮᱥᱚᱛᱟ ᱡᱮᱞᱮᱠ ᱞᱟᱹᱭ ᱞᱟᱠᱪᱟᱨ, ᱡᱚᱢ ᱧᱩ, ᱦᱚᱨᱚᱜ ᱵᱟᱸᱫᱮ, ᱵᱚᱸᱜᱟ ᱵᱩᱨᱩ ᱮᱴᱟᱜ ᱜᱮ ᱠᱷᱟᱹᱛᱤᱨ ᱢᱟᱹᱡᱷᱤ ᱯᱟᱨᱜᱟᱱᱟ ᱢᱟᱦᱟᱞ ᱫᱷᱟᱲ ᱫᱤᱥᱚᱢ ᱫᱚᱭ ᱵᱤᱨᱳᱫᱷ ᱮᱫᱟ᱾ ᱱᱚᱣᱟ ᱨᱮ ᱟᱭᱢᱟ ᱛᱚᱨᱚᱯ ᱯᱟᱨᱜᱟᱱᱟ ᱠᱚᱣᱟᱜ ᱥᱚᱦᱚᱫ ᱥᱟᱶᱛᱮ ᱢᱟᱹᱡᱷᱤ ᱵᱟᱵᱟ ᱠᱚᱣᱟᱜ ᱥᱟᱨᱦᱟᱣ ᱛᱷᱩᱢ ᱪᱟᱞ ᱦᱚᱸ ᱟᱯᱮ ᱴᱨᱟᱭᱤᱵᱽ ᱴᱤᱵᱷᱤ ᱠᱚ ᱧᱮᱧᱮᱞ ᱫᱚᱨᱥᱚᱠ ᱠᱚᱞᱮ ᱮᱢᱟ ᱯᱮ ᱠᱟᱱᱟ ᱥᱮ᱾ ᱥᱮᱴᱮᱨᱚᱜ ᱠᱟᱱᱟ ᱯᱟᱴᱟᱵᱤᱸᱫᱷᱟᱹ ᱯᱟᱛᱟ᱾ ᱚᱱᱟ ᱠᱷᱟᱹᱛᱤᱨ ᱛᱮ ᱱᱤᱛᱚᱜ ᱥᱟᱡᱽ ᱥᱟᱯᱲᱟᱣ ᱦᱚᱸ ᱮᱛᱚᱦᱚᱵ ᱟᱠᱟᱱᱟ᱾ ᱛᱮᱦᱮᱧ ᱡᱟᱦᱟᱸ ᱛᱤᱱᱟᱹᱜ ᱥᱴᱚᱞ ᱦᱟᱹᱴᱤᱧ ᱠᱟᱹᱢᱤ ᱦᱚᱨᱟ ᱛᱟᱦᱮᱸ ᱠᱟᱱᱟ, ᱚᱱᱟ ᱠᱚᱦᱚᱸ ᱦᱩᱭ ᱥᱟᱹᱛ ᱟᱠᱟᱱᱟ᱾ ᱡᱟᱦᱟᱸ ᱛᱤᱱᱟᱹᱜ ᱜᱮ ᱵᱮᱯᱟᱨᱤᱭᱟᱹ ᱠᱚ ᱛᱟᱦᱮᱸ ᱠᱟᱱᱟ, ᱩᱱᱠᱩ ᱦᱮᱡ ᱠᱟᱛᱮ ᱟᱠᱚᱣᱟᱜ ᱥᱴᱚᱞ ᱛᱮᱦᱮᱧ ᱠᱚ ᱦᱟᱛᱟᱣ ᱟᱠᱟᱫᱼᱟ᱾ ᱚᱠᱟ ᱯᱟᱥᱴᱟ ᱨᱮ ᱯᱩᱛᱷᱤ ᱯᱚᱛᱚᱵ ᱨᱮᱱᱟᱜ ᱫᱚᱠᱟᱱ ᱛᱟᱦᱮᱱᱟ, ᱚᱠᱟ ᱯᱟᱥᱴᱟ ᱨᱮ ᱞᱩᱜᱽᱲᱤ ᱨᱮᱱᱟᱜ ᱫᱚᱠᱟᱱ ᱛᱟᱦᱮᱱᱟ, ᱚᱠᱟ ᱯᱟᱥᱴᱟ ᱨᱮ ᱡᱚᱢᱟᱜ ᱧᱩᱣᱟᱜ ᱫᱚᱠᱟᱱ ᱛᱟᱦᱮᱱᱟ, ᱚᱱᱠᱟ ᱥᱟᱱᱟᱢ ᱞᱮᱠᱟᱱᱟᱜ ᱴᱷᱟᱹᱣᱠᱟᱹ ᱟᱠᱟᱫ ᱠᱚ ᱯᱟᱴᱟᱵᱤᱸᱫᱷᱟᱹ ᱯᱟᱛᱟ ᱠᱩᱢᱩᱴ᱾ ᱟᱨ ᱚᱱᱟ ᱠᱷᱟᱹᱛᱤᱨ ᱛᱮᱜᱮ ᱛᱮᱦᱮᱧ ᱧᱮᱞ ᱞᱮᱱ ᱛᱟᱦᱮᱸᱱ ᱦᱚᱲ ᱠᱚᱣᱟᱜ ᱱᱚᱰᱮ ᱡᱚᱢᱮᱞᱟᱭ᱾ ᱟᱭᱢᱟ ᱦᱚᱲ ᱠᱚ ᱦᱮᱡ ᱞᱮᱱ ᱛᱟᱦᱮᱸᱱ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱱᱚᱣᱟ ᱯᱟᱛᱟ ᱢᱤᱫ ᱢᱟᱨᱟᱝ ᱟᱨ ᱧᱩᱛᱩᱢᱟᱱ ᱯᱟᱛᱟ ᱠᱟᱱᱟ᱾ ᱚᱱᱟ ᱦᱤᱥᱟᱹᱵ ᱛᱮᱜᱮ ᱱᱤᱛᱚᱜ ᱠᱷᱚᱱ ᱱᱚᱣᱟ ᱨᱮᱱᱟᱜ ᱥᱟᱯᱲᱟᱣ ᱮᱛᱚᱦᱚᱵ ᱟᱠᱟᱱᱟ᱾ ᱵᱤᱡᱚᱭ ᱫᱚᱥᱚᱢᱤ ᱢᱮᱱᱫᱚ ᱱᱤᱭᱟᱹ ᱫᱷᱟᱣ ᱚᱠᱴᱳᱵᱚᱨ 5 ᱛᱟᱹᱨᱤᱠᱷ ᱛᱟᱭᱚᱢ ᱛᱮ ᱱᱚᱣᱟ ᱯᱟᱴᱟᱵᱤᱸᱫᱷᱟᱹ ᱯᱟᱛᱟ ᱮᱛᱚᱦᱚᱵᱚᱜᱼᱟ᱾ ᱡᱟᱣ ᱥᱮᱨᱢᱟ ᱜᱮ ᱱᱚᱝᱠᱟᱱ ᱚᱠᱛᱚ ᱨᱮ ᱦᱩᱭᱩᱜᱼᱟ, ᱢᱮᱱᱫᱚ ᱛᱤᱱ ᱡᱚᱠᱷᱚᱱ ᱨᱟᱵᱚᱱ ᱨᱟᱯᱟᱜ ᱦᱩᱭᱩᱜᱼᱟ, ᱤᱱᱟᱹ ᱛᱟᱭᱚᱢ ᱛᱟᱭᱚᱢ ᱛᱮ ᱠᱷᱟᱱ ᱜᱮ ᱱᱚᱣᱟ ᱯᱟᱛᱟ ᱮᱛᱚᱦᱚᱵᱚᱜᱼᱟ᱾ ᱥᱟᱱᱟᱢ ᱦᱚᱲᱟᱜ ᱛᱟᱺᱜᱤ ᱛᱟᱲᱟᱜ ᱢᱮᱱᱟᱜ ᱟᱠᱟᱫᱼᱟ ᱟᱨ ᱚᱱᱟ ᱦᱤᱥᱟᱹᱵ ᱛᱮᱜᱮ ᱛᱮᱦᱮᱧ ᱡᱷᱚᱛᱚ ᱠᱷᱚᱱ ᱯᱩᱭᱞᱩ ᱠᱟᱹᱢᱤ ᱡᱟᱦᱟᱸ ᱛᱟᱦᱮᱱᱟ, ᱥᱴᱚᱞ ᱮᱞᱚᱴᱢᱮᱱᱴ ᱨᱮᱱᱟᱜ, ᱚᱱᱟ ᱠᱟᱹᱢᱤ ᱦᱚᱨᱟ ᱦᱩᱭ ᱥᱟᱹᱛ ᱟᱠᱟᱱᱟ ᱯᱟᱴᱟᱵᱤᱸᱫᱷᱟᱹ ᱯᱟᱛᱟ ᱴᱟᱺᱰᱤ ᱨᱮ᱾ ᱱᱚᱣᱟ ᱢᱮᱞᱟ ᱨᱮᱱᱟᱜ ᱢᱤᱫᱴᱟᱝ ᱳᱭᱛᱤᱦᱟᱥᱤᱠ ᱳᱭᱛᱤᱡᱽᱡᱚ ᱟᱹᱫᱤᱵᱟᱹᱥᱤ ᱥᱮ ᱥᱟᱱᱛᱟᱲ ᱵᱚᱭᱦᱟ ᱠᱚᱣᱟᱜ, ᱡᱟᱦᱟᱸ ᱫᱚ ᱥᱤᱞᱫᱟᱹ ᱯᱚᱨᱚᱵᱽ ᱟᱹᱫᱤᱵᱟᱹᱥᱤ ᱠᱚ ᱥᱮ ᱥᱟᱱᱛᱟᱲ ᱠᱚᱣᱟᱜ ᱜᱚᱨᱚᱵᱽ ᱠᱟᱱᱟ᱾ ᱱᱚᱣᱟ ᱠᱷᱚᱱ ᱜᱮ ᱟᱞᱮ ᱜᱤᱫᱽᱨᱟᱹ ᱟᱢᱚᱞ ᱠᱷᱚᱱ ᱥᱮ ᱟᱹᱰᱤ ᱞᱟᱦᱟ ᱠᱷᱚᱱ ᱦᱚᱸ ᱱᱚᱣᱟ ᱯᱚᱨᱚᱵᱽ ᱫᱚ ᱦᱩᱭ ᱦᱮᱡ ᱟᱠᱟᱱᱟ᱾ ᱱᱚᱣᱟ ᱡᱮ ᱱᱚᱛᱩᱱ ᱥᱮ ᱱᱟᱣᱟ ᱢᱟᱨᱮᱭᱟᱱ ᱜᱮ ᱯᱚᱨᱚᱵᱽ ᱠᱟᱱᱟ ᱮᱵᱚᱝ ᱜᱚᱨᱚᱵᱽ ᱠᱟᱱᱟ᱾ ᱡᱷᱟᱲᱠᱷᱚᱸᱰ, ᱢᱚᱭᱩᱨᱵᱷᱚᱸᱡᱽ, ᱟᱥᱟᱢ, ᱵᱤᱵᱷᱤᱱᱱᱚ ᱟᱫᱟᱨ ᱥᱴᱮᱴ, ᱥᱩᱫᱷᱩ ᱵᱮᱝᱜᱚᱞ ᱥᱩᱢᱩᱝ ᱫᱚ ᱵᱟᱝ, ᱟᱨᱦᱚᱸ ᱡᱟᱦᱟᱸ ᱟᱭᱢᱟ ᱥᱴᱮᱴ ᱦᱮᱱᱟᱜ ᱛᱟᱵᱚᱱᱟ, ᱟᱵᱚᱨᱮᱱ ᱥᱟᱱᱛᱟᱲ ᱵᱚᱭᱦᱟ ᱠᱚ ᱡᱟᱦᱟᱸ ᱡᱟᱦᱟᱸ ᱥᱴᱮᱴ ᱠᱚᱨᱮ ᱦᱮᱱᱟᱜ ᱠᱚᱣᱟ, ᱯᱚᱱᱚᱛ ᱠᱚᱨᱮ ᱦᱮᱱᱟᱜ ᱠᱚᱣᱟ, ᱩᱱᱠᱩ ᱦᱚᱸ ᱱᱚᱣᱟ ᱡᱟᱭᱜᱟ ᱨᱮᱠᱚ ᱯᱟᱨᱴᱤᱥᱤᱯᱮᱴᱟ ᱥᱮ ᱱᱚᱣᱟ ᱡᱟᱭᱜᱟ ᱨᱮ ᱯᱚᱨᱚᱵᱽ ᱧᱮᱞ ᱞᱟᱹᱜᱤᱫ ᱠᱚ ᱦᱤᱡᱩᱜᱼᱟ᱾ ᱟᱹᱞᱤᱧ ᱫᱚ ᱡᱷᱟᱲᱜᱨᱟᱢ ᱠᱷᱚᱱᱟᱜ ᱞᱤᱧ ᱦᱮᱡ ᱟᱠᱟᱱᱟ᱾ ᱱᱚᱰᱮ ᱫᱚ ᱥᱤᱞᱫᱟᱹ ᱯᱟᱴᱟᱵᱤᱸᱫᱷᱟᱹ ᱯᱟᱛᱟ ᱨᱮ ᱞᱩᱜᱽᱲᱤ ᱫᱚᱠᱟᱱ ᱞᱤᱧ ᱮᱢ ᱞᱟᱹᱜᱤᱫᱼᱟ, ᱚᱱᱟ ᱠᱷᱟᱹᱛᱤᱨ ᱡᱟᱭᱜᱟ ᱵᱩᱠ ᱞᱤᱧ ᱦᱮᱡ ᱟᱠᱟᱱᱟ᱾ ᱛᱮᱦᱮᱧ ᱫᱚ ᱡᱟᱭᱜᱟ ᱠᱚ ᱮᱢᱚᱜ ᱠᱟᱱᱟ᱾ ᱟᱹᱞᱤᱧ ᱫᱚ ᱟᱹᱰᱤ ᱥᱮᱨᱢᱟ ᱠᱷᱚᱱᱟᱜ ᱜᱮ, ᱛᱮᱦᱮᱧ 20 ᱵᱚᱪᱷᱚᱨ ᱜᱟᱱ ᱦᱩᱭᱱᱟ ᱢᱤᱫ ᱞᱮᱛᱟᱲ ᱜᱮ ᱫᱚᱠᱟᱱ ᱮᱢ ᱦᱩᱭ ᱟᱠᱟᱱᱟ᱾ ᱪᱮᱫᱠᱟ ᱠᱚ ᱟᱹᱠᱷᱨᱤᱧᱚᱜᱼᱟ ᱱᱚᱰᱮ? ᱦᱮᱸ, ᱱᱚᱰᱮ ᱫᱚ ᱞᱩᱜᱽᱲᱤ ᱫᱚᱠᱟᱱ ᱫᱚ ᱵᱷᱟᱜᱮ ᱜᱮ ᱟᱹᱠᱷᱨᱤᱧᱚᱜᱼᱟ, ᱮᱴᱟᱜᱟᱜ ᱠᱚᱦᱚᱸ, ᱵᱳᱭ ᱠᱚᱦᱚᱸ, ᱦᱳᱴᱮᱞ ᱠᱚ, ᱡᱚᱛᱚ ᱵᱮᱵᱽᱥᱟ ᱜᱮ ᱵᱷᱟᱜᱮ ᱜᱮ ᱦᱩᱭᱩᱜᱼᱟ᱾ ᱱᱚᱣᱟ ᱪᱮᱫᱠᱟ, ᱪᱮᱫ ᱦᱩᱭᱩᱜᱼᱟ ᱱᱚᱰᱮ? ᱱᱚᱣᱟ ᱯᱟᱴᱟᱵᱤᱸᱫᱷᱟᱹ ᱨᱮ? ᱯᱟᱴᱟᱵᱤᱸᱫᱷᱟᱹ ᱯᱟᱛᱟ ᱫᱚ ᱥᱟᱱᱛᱟᱲ ᱠᱚᱣᱟᱜ ᱜᱚᱨᱚᱵᱽ ᱠᱟᱱᱟ, ᱦᱮᱸ ᱥᱮ? ᱟᱨ ᱫᱮᱥ ᱫᱤᱥᱚᱢ ᱠᱷᱚᱱᱟᱜ ᱦᱚᱲ ᱠᱚ ᱦᱤᱡᱩᱜᱼᱟ, ᱵᱤᱦᱟᱨ, ᱩᱲᱤᱥᱥᱟ, ᱵᱮᱝᱜᱚᱞ ᱨᱮᱱ ᱢᱟ ᱢᱮᱱᱟᱜ ᱠᱚᱜᱮᱭᱟ, ᱟᱹᱰᱤ ᱥᱟᱸᱜᱮ ᱦᱚᱲ ᱠᱚ ᱦᱤᱡᱩᱜᱼᱟ, ᱡᱟᱦᱟᱸ ᱫᱚ ᱢᱤᱫ ᱵᱟᱨ ᱱᱮᱯᱟᱞ ᱠᱷᱚᱱ ᱦᱚᱸᱠᱚ ᱦᱤᱡᱩᱜ ᱜᱮᱭᱟ᱾ ᱦᱮᱸ᱾ ᱛᱤᱱ ᱫᱤᱱ ᱱᱚᱣᱟ ᱯᱚᱨᱚᱵᱽ ᱦᱩᱭᱩᱜ ᱠᱟᱱᱟ? ᱢᱤᱫ ᱫᱤᱱ ᱜᱮᱥᱮ? ᱱᱚᱰᱮ ᱫᱚ 2 ᱫᱤᱱ ᱦᱩᱭᱩᱜᱼᱟ, ᱚᱠᱴᱳᱵᱚᱨ ᱪᱟᱸᱫᱳ ᱨᱮᱱᱟᱜ 6 ᱛᱟᱹᱨᱤᱠᱷ᱾ ᱡᱟᱦᱟᱸ ᱯᱳᱭᱞᱳ ᱢᱟᱦᱟ ᱦᱤᱞᱳᱜ, ᱚᱱᱟ ᱫᱚ ᱩᱱ ᱦᱤᱞᱳᱜ ᱫᱚ ᱪᱮᱫ? ᱦᱮᱸ, ᱯᱳᱭᱞᱳ ᱢᱟᱦᱟ ᱦᱤᱞᱳᱜ ᱫᱚ ᱟᱵᱚᱣᱟᱜ ᱞᱟᱠᱪᱟᱨ ᱮᱱᱮᱡ ᱥᱮᱨᱮᱧ ᱠᱚ ᱦᱩᱭᱩᱜᱼᱟ᱾ ᱦᱮᱸ, ᱟᱨ ᱫᱚᱥᱟᱨ ᱦᱤᱞᱳᱜ 7 ᱛᱟᱹᱨᱤᱠᱷ ᱫᱚᱥᱟᱨ ᱥᱮᱛᱟᱜ ᱠᱷᱚᱱ ᱜᱮ ᱯᱚᱨᱚᱵᱽ ᱮᱱᱮᱡ ᱦᱩᱭᱩᱜᱼᱟ᱾ ᱱᱚᱣᱟ ᱠᱷᱚᱵᱚᱨ ᱥᱟᱶ ᱛᱮᱜᱮ ᱛᱷᱩᱠᱟᱹᱢ ᱮᱫᱟᱹᱧ ᱥᱟᱱᱛᱟᱞᱤ ᱥᱯᱮᱥᱟᱞ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾